ᱵᱷᱤᱰᱤᱭᱳ ᱧᱮᱞᱮᱫ ᱠᱟᱱ ᱡᱚᱛᱚ ᱵᱚᱭᱦᱟ ᱢᱤᱥᱨᱟ ᱠᱚ, ᱤᱧ ᱥᱮᱡ ᱠᱷᱚᱡ ᱟᱨ ᱤᱧᱟᱹᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱡ ᱠᱷᱚᱡ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱥᱤ ᱠᱤ, ᱯᱨᱮᱡᱽ ᱫᱟ ᱞᱚᱨᱰ᱾ ᱟᱥᱚᱜ ᱠᱟᱹᱱᱟᱹᱧ ᱤᱥᱚᱨ ᱵᱟᱵᱟᱣᱟᱜ ᱫᱟᱭᱟ ᱫᱩᱞᱟᱹᱲ ᱛᱮ ᱟᱯᱮ ᱡᱚᱛᱚ ᱠᱚ ᱢᱚᱡᱽ ᱜᱮ ᱢᱮᱱᱟᱜ ᱯᱮᱭᱟ᱾ ᱟᱨ ᱛᱤᱦᱤᱧ ᱫᱷᱟᱹᱵᱤᱡ ᱟᱞᱮ ᱡᱚᱛᱚ ᱠᱚ ᱢᱚᱡᱽ ᱜᱮ ᱢᱮᱱᱟᱜ ᱞᱮᱭᱟ᱾ ᱛᱤᱦᱤᱧ ᱤᱥᱚᱨᱟᱜ ᱩᱥᱠᱩᱨ ᱥᱮᱫ ᱞᱮᱠᱟᱛᱮ ᱛᱤᱦᱤᱧ ᱟᱨᱦᱚᱸ ᱢᱤᱫᱴᱮᱡ ᱱᱚᱜᱼᱚᱭ ᱟᱵᱚᱣᱟᱜ ᱫᱤᱥᱚᱢ ᱨᱮᱭᱟᱜ ᱟᱭᱢᱟ ᱨᱚᱠᱚᱢᱟᱜ ᱢᱩᱥᱠᱤᱞᱟᱜ ᱠᱚ ᱦᱩᱭᱩᱜ ᱠᱟᱱ, ᱪᱟᱦᱮ ᱚᱱᱟ ᱫᱚ ᱠᱩᱨᱢᱟ ᱦᱟᱴ ᱨᱮᱭᱟᱜ ᱜᱷᱚᱴᱱᱟ, ᱫᱩᱢᱠᱟ ᱠᱩᱨᱢᱟ ᱦᱟᱴ ᱨᱮᱭᱟᱜ ᱜᱷᱚᱴᱱᱟ, ᱥᱮ ᱫᱤᱞᱞᱤ ᱨᱮᱭᱟᱜ ᱜᱷᱚᱴᱱᱟ, ᱥᱮ ᱯᱟᱴᱱᱟ ᱨᱮᱭᱟᱜ ᱜᱷᱚᱴᱱᱟ, ᱥᱮ ᱱᱚᱣᱟ ᱵᱷᱟᱨᱚᱛ ᱫᱤᱥᱚᱢ ᱨᱮᱭᱟᱜ ᱡᱟᱦᱟᱱᱟᱜ ᱠᱚᱱᱟ ᱠᱚᱱᱟ ᱨᱮ ᱜᱷᱚᱴᱱᱟ ᱜᱷᱟᱴᱟᱜ ᱠᱟᱱ, ᱚᱱᱟ ᱵᱟᱵᱚᱫ ᱛᱮ ᱛᱤᱦᱤᱧ ᱟᱭᱢᱟ ᱨᱚᱠᱚᱢᱟᱜ ᱠᱨᱟᱭᱤᱢ ᱦᱩᱭᱩᱜ ᱠᱟᱱᱟ᱾ ᱪᱟᱦᱮ ᱫᱚ ᱚᱱᱟ ᱯᱷᱤᱡᱤᱠᱟᱞᱤ ᱛᱚᱨ ᱛᱮ ᱥᱮ ᱦᱚᱲᱢᱚ ᱦᱟᱹᱴᱤᱧ ᱥᱮᱫ ᱞᱮᱠᱟᱛᱮ, ᱥᱮ ᱢᱤᱫᱴᱮᱱ ᱚᱱᱞᱟᱭᱤᱱ ᱥᱮᱫ ᱞᱮᱠᱟᱛᱮ, ᱥᱮ ᱱᱚᱝᱠᱟ ᱞᱩᱴᱢᱟᱨ ᱥᱮᱫ ᱞᱮᱠᱟᱛᱮ, ᱥᱮ ᱫᱤᱥᱚᱢ ᱨᱮᱵᱚᱱ ᱧᱮᱞ ᱠᱮᱭᱟ ᱟᱭᱢᱟ ᱨᱚᱠᱚᱢᱟᱜ ᱵᱟᱹᱲᱤᱡᱟᱜ ᱠᱚ ᱛᱤᱦᱤᱧ ᱠᱟᱹᱢᱤ ᱦᱩᱭᱩᱜ ᱠᱟᱱᱟ᱾ ᱟᱫᱚ ᱛᱤᱦᱤᱧ ᱢᱟᱱᱣᱟ ᱠᱚ ᱯᱟᱥᱮᱡ ᱢᱤᱫᱴᱮᱡ ᱵᱟᱠᱚ ᱦᱩᱫᱤᱥ ᱫᱟᱲᱮ ᱠᱟᱣᱫᱟ, ᱪᱮᱫᱟᱜ ᱛᱤᱦᱤᱧ ᱱᱚᱝᱠᱟᱱᱟᱜ ᱦᱩᱭᱩᱜ ᱠᱟᱱᱟ? ᱱᱚᱣᱟ ᱵᱟᱵᱚᱫ ᱛᱮ ᱛᱤᱦᱤᱧ ᱠᱷᱟᱹᱱᱫᱽᱨᱤᱧ ᱛᱮ ᱦᱩᱫᱤᱥ ᱦᱩᱭᱩᱜ ᱛᱟᱵᱚᱱᱟ᱾ ᱟᱫᱚ ᱦᱚᱞᱟ ᱢᱟᱫᱷᱮᱨ ᱜᱮ ᱢᱤᱫᱴᱮᱡ ᱵᱷᱤᱰᱤᱭᱳ ᱡᱟᱣᱜᱮ ᱵᱷᱟᱭᱨᱟᱞᱚᱜ ᱠᱟᱱᱟ, ᱟᱵᱚ ᱵᱚᱱ ᱵᱟᱰᱟᱭ ᱫᱟᱲᱮᱭᱟᱜ ᱠᱟᱱᱟ, ᱫᱩᱢᱠᱟ ᱠᱩᱨᱢᱟ ᱦᱟᱴ ᱨᱮ ᱚᱠᱟ ᱫᱚ ᱥᱯᱮᱱᱤᱥ ᱢᱤᱫᱴᱮᱡ ᱢᱟᱹᱭᱡᱤᱣ, ᱟᱹᱠᱤᱱ ᱜᱮ ᱡᱩᱨᱤᱯᱟᱹᱨᱤ ᱠᱤᱱ ᱛᱟᱦᱮᱸ ᱠᱟᱱᱟ ᱟᱨ ᱴᱩᱨ ᱨᱮᱠᱤᱱ ᱩᱰᱩᱝ ᱞᱮᱱᱟ᱾ ᱩᱱᱠᱤᱱ ᱫᱚ ᱡᱟᱭᱜᱟ ᱡᱟᱭᱜᱟ, ᱫᱤᱥᱚᱢ ᱫᱤᱥᱚᱢ ᱫᱟᱬᱟ ᱠᱟᱛᱮ ᱢᱤᱫᱴᱮᱱ ᱵᱞᱚᱜ ᱵᱷᱤᱰᱤᱭᱳ ᱞᱮᱠᱟ ᱠᱤᱱ ᱵᱮᱱᱟᱣ ᱮᱫᱟ ᱟᱨ ᱟᱹᱠᱤᱱᱟᱜ ᱜᱮ ᱵᱟᱭᱤᱠ ᱛᱮ ᱫᱟᱬᱟ ᱠᱟᱛᱮ ᱚᱱᱠᱟ ᱜᱮ ᱫᱤᱥᱚᱢ ᱫᱤᱥᱚᱢ ᱠᱤᱱ ᱫᱟᱬᱟᱱᱟ᱾ ᱟᱫᱚ ᱮᱱᱦᱤᱞᱳᱜ ᱫᱩᱢᱠᱟ ᱠᱩᱨᱢᱟ ᱦᱟᱴ ᱥᱮᱫ ᱞᱮᱠᱟᱱ ᱠᱤᱱ ᱯᱟᱨᱚᱢᱚᱜ ᱠᱟᱱ ᱛᱟᱦᱮᱸᱱᱟ, ᱱᱮᱯᱟᱞ ᱪᱟᱞᱟᱜ ᱨᱮᱭᱟᱜ ᱛᱟᱦᱮᱸ ᱠᱟᱱᱟ᱾ ᱟᱨ ᱚᱸᱰᱮ ᱪᱮᱫ ᱦᱩᱭᱩᱜ ᱠᱟᱱᱟ, ᱴᱮᱱᱴ ᱵᱮᱱᱟᱣ ᱠᱟᱛᱮ ᱠᱤᱱ ᱛᱟᱦᱮᱱ ᱠᱟᱱ ᱛᱟᱦᱮᱸᱱᱟ᱾ ᱟᱫᱚ ᱚᱱᱟ ᱴᱮᱱᱴ ᱨᱮ ᱛᱤᱱ ᱨᱮᱠᱤᱱ ᱜᱤᱛᱤᱡ ᱡᱤᱨᱟᱹᱣ ᱠᱟᱱ ᱛᱟᱦᱮᱸᱱᱟ, ᱟᱜᱟᱞ ᱵᱟᱜᱟᱞ ᱨᱮᱱ ᱥᱟᱛ ᱟᱴ ᱴᱤ ᱠᱚᱲᱟ ᱫᱚ ᱦᱮᱡ ᱠᱟᱛᱮ ᱩᱱᱠᱤᱱ ᱛᱩᱞᱩᱡ ᱵᱟᱹᱲᱤᱡ ᱠᱚ ᱱᱟᱪᱟᱨ ᱠᱮᱫᱟ ᱟᱨ ᱨᱮᱯ ᱠᱮᱫᱟ ᱠᱚ, ᱵᱚᱞᱟᱛᱠᱟᱨ ᱦᱩᱭᱱᱟ᱾ ᱱᱚᱝᱠᱟ ᱞᱮᱠᱟ ᱛᱮᱵᱚᱱ ᱵᱟᱰᱟᱭ ᱠᱮᱫᱟ, ᱯᱮᱭᱟ ᱟᱨᱳᱯᱤ ᱠᱚ ᱥᱟᱵ ᱞᱮᱫ ᱠᱚᱣᱟ᱾ ᱟᱨ ᱦᱚᱞᱟ ᱢᱟᱫᱷᱮᱨ ᱜᱮ ᱠᱷᱚᱵᱚᱨ ᱵᱟᱲᱟᱭᱱᱟ, ᱟᱯᱰᱮᱴ ᱦᱮᱡ ᱮᱱᱟ ᱡᱮ ᱠᱤ ᱡᱚᱛᱚ ᱠᱚ ᱮᱨᱮᱥᱴ ᱠᱟᱜ ᱠᱚᱣᱟ᱾ ᱟᱨ ᱚᱱᱟ ᱤᱭᱟᱹᱛᱮ ᱵᱟᱰᱟᱭᱚᱜ ᱠᱟᱱᱟ, ᱩᱱᱠᱩ ᱫᱚ ᱟᱨᱦᱚᱸ ᱪᱮᱫ ᱠᱟᱱᱟ, ᱥᱟᱱᱛᱟᱞ ᱦᱚᱲ ᱦᱚᱯᱚᱱ ᱠᱷᱚᱡ ᱠᱚ ᱠᱟᱱᱟ ᱠᱚ᱾ ᱟᱨ ᱱᱚᱝᱠᱟ ᱞᱮᱠᱟᱛᱮ ᱵᱟᱰᱟᱭᱚᱜ ᱠᱟᱱᱟ, ᱱᱚᱝᱠᱟᱱᱟᱜ ᱟᱵᱚᱣᱟᱜ ᱫᱤᱥᱚᱢ ᱨᱮ ᱮᱠᱮᱱ ᱱᱚᱣᱟ ᱠᱩᱨᱢᱟ ᱦᱟᱴ ᱨᱮ ᱛᱮᱦᱮᱧ ᱵᱟᱝ, ᱫᱤᱥᱚᱢ ᱨᱮᱭᱟᱜ ᱡᱚᱛᱚ ᱠᱚᱱᱟ ᱠᱚᱱᱟ ᱨᱮ ᱱᱚᱝᱠᱟᱱᱟᱜ ᱵᱟᱹᱲᱤᱡᱟᱜ ᱦᱩᱭᱩᱜ ᱠᱟᱱᱟ᱾ ᱟᱫᱚ ᱛᱮᱦᱮᱧ ᱱᱚᱣᱟ ᱵᱷᱤᱰᱤᱭᱳ ᱦᱚᱛᱮ ᱛᱮ ᱤᱧᱤᱧ ᱵᱟᱰᱟᱭ ᱦᱚᱪᱚ ᱵᱚᱱᱟ, ᱪᱮᱫᱟᱜ ᱛᱮᱦᱮᱧ ᱱᱚᱝᱠᱟᱱᱟᱜ ᱠᱨᱟᱭᱤᱢ ᱟᱵᱚᱣᱟᱜ ᱫᱤᱥᱚᱢ ᱨᱮ ᱦᱩᱭᱩᱜ ᱠᱟᱱᱟ? ᱢᱟᱱᱣᱟ ᱠᱚ ᱪᱮᱫ ᱵᱟᱠᱚ ᱦᱩᱫᱤᱥ ᱛᱤᱭᱳᱜ ᱫᱟᱲᱮ ᱟᱠᱟᱫ ᱛᱮ ᱛᱮᱦᱮᱧ ᱱᱚᱝᱠᱟ ᱞᱮᱠᱟᱱᱟᱜ ᱦᱩᱭᱩᱜ ᱠᱟᱱᱟ? ᱟᱫᱚᱧ ᱞᱟᱹᱭ ᱠᱮᱭᱟ, ᱢᱟ ᱵᱷᱤᱰᱤᱭᱳ ᱢᱩᱪᱟᱹᱫ ᱦᱟᱹᱵᱤᱡ ᱧᱮᱞ ᱢᱮ, ᱟᱞᱚᱢ ᱥᱠᱤᱯᱟ, ᱟᱞᱚᱢ ᱜᱷᱟᱥᱟᱣ ᱯᱟᱨᱚᱢᱟ, ᱟᱨ ᱵᱟᱝᱠᱷᱟᱱ ᱵᱷᱤᱰᱤᱭᱳ ᱵᱟᱢ ᱵᱩᱡᱷᱟᱹᱣ ᱫᱟᱲᱮᱭᱟᱜᱼᱟ᱾ ᱛᱮᱦᱮᱧᱟᱜ ᱡᱚᱥ ᱠᱟᱛᱷᱟ ᱵᱟᱰᱟᱭ ᱦᱩᱭᱩᱜᱼᱟ᱾ ᱟᱨᱤᱧ ᱱᱮᱦᱚᱨᱚᱜ ᱠᱟᱱᱟ ᱟᱯᱮ ᱡᱚᱛᱚ ᱠᱚᱴᱷᱮᱱ ᱡᱮ ᱠᱤ ᱱᱚᱣᱟ ᱵᱷᱤᱰᱤᱭᱳ ᱢᱟ ᱥᱮᱭᱟᱨ ᱛᱟᱵᱚᱱ ᱯᱮ ᱟᱨ ᱢᱤᱢᱤᱫ ᱠᱚᱠᱚ ᱵᱟᱰᱟᱭ ᱫᱟᱲᱮᱭᱟᱜ, ᱮᱠᱮᱱ ᱟᱢ ᱢᱚᱛᱚᱡ ᱵᱟᱰᱟᱭ ᱠᱟᱛᱮ ᱟᱞᱚᱢ ᱦᱟᱯᱮ ᱠᱚᱜᱼᱟ᱾ ᱢᱤᱢᱤᱫ ᱟᱢᱨᱮᱱ ᱜᱟᱛᱮ ᱯᱮᱲᱟ, ᱵᱚᱭᱦᱟ ᱢᱤᱥᱨᱟ ᱠᱚ ᱵᱟᱰᱟᱭ ᱦᱚᱪᱚ ᱠᱚᱢ ᱱᱚᱣᱟ ᱵᱷᱤᱰᱤᱭᱳ ᱦᱚᱛᱮ ᱛᱮ ᱢᱤᱫᱴᱮᱡ ᱵᱟᱧᱪᱟᱣ ᱨᱮᱭᱟᱜ ᱠᱟᱛᱷᱟ᱾ ᱛᱮᱦᱮᱧ ᱟᱵᱚᱣᱟᱜ ᱥᱚᱥᱛᱚᱨ ᱯᱩᱛᱷᱤ ᱛᱮᱦᱮᱧ ᱪᱮᱫ ᱮ ᱢᱮᱱᱫᱟ, ᱵᱟᱧᱪᱟᱣ ᱨᱮᱭᱟᱜ ᱠᱟᱛᱷᱟ ᱪᱮᱫ ᱵᱚᱱ ᱵᱟᱰᱟᱭ ᱫᱟᱲᱮᱭᱟᱜ ᱠᱟᱱᱟ, ᱱᱚᱣᱟ ᱵᱟᱵᱚᱫ ᱛᱮ ᱢᱤᱢᱤᱫ ᱵᱚᱭᱦᱟ ᱢᱤᱥᱨᱟ ᱠᱚ ᱵᱟᱰᱟᱭ ᱫᱟᱲᱮᱭᱟᱜᱼᱟ᱾ ᱟᱫᱚ ᱢᱟ ᱵᱷᱤᱰᱤᱭᱳ ᱫᱟᱭᱟ ᱠᱟᱛᱮ ᱵᱟᱢ ᱠᱚᱢᱮᱱᱴ ᱨᱮᱦᱚᱸ, ᱵᱟᱢ ᱥᱟᱵᱥᱠᱨᱟᱭᱤᱵ ᱨᱮᱦᱚᱸ, ᱵᱷᱤᱰᱤᱭᱳ ᱥᱮᱭᱟᱨ ᱢᱮ ᱟᱨ ᱢᱤᱢᱤᱫ ᱠᱚ ᱱᱚᱣᱟ ᱵᱟᱧᱪᱟᱣ ᱨᱮᱭᱟᱜ ᱠᱟᱛᱷᱟ ᱠᱚ ᱵᱟᱰᱟᱭ ᱫᱟᱲᱮᱭᱟᱜᱼᱟ᱾ ᱟᱫᱚ ᱵᱟᱝ ᱵᱤᱞᱚᱢ ᱠᱟᱛᱮ ᱛᱚᱵᱮ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞᱟ᱾ ᱟᱨᱤᱧ ᱞᱟᱹᱭ ᱠᱮᱛᱟ ᱵᱚᱱᱟ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱫᱚ ᱠᱚᱭ ᱡᱚᱝ ᱴᱤᱢ ᱠᱟᱱᱟ᱾ ᱟᱨ ᱟᱵᱚ ᱢᱤᱢᱤᱫ ᱵᱚᱭᱦᱟ ᱢᱤᱥᱨᱟ ᱠᱚ ᱞᱟᱹᱜᱤᱫ ᱡᱟᱣ ᱜᱮᱞᱮ ᱠᱚᱭ ᱡᱚᱝ ᱫᱟ, ᱥᱮ ᱵᱷᱤᱰᱤᱭᱳ ᱨᱮ ᱟᱢ ᱛᱮᱦᱮᱧ ᱱᱟᱣᱟ ᱟᱨ ᱯᱟᱹᱦᱤᱞ ᱫᱷᱟᱢᱮᱢ ᱧᱮᱞ ᱫᱟ, ᱟᱢ ᱞᱟᱹᱜᱤᱫ ᱦᱚᱸ ᱡᱩᱫᱤ ᱟᱢᱮᱢ ᱱᱮᱦᱚᱨ ᱞᱮᱱᱠᱷᱟᱱ, ᱱᱚᱜᱼᱚᱭ ᱪᱚᱴ ᱨᱮ ᱧᱮᱞᱚᱜ ᱠᱟᱱ ᱱᱚᱢᱵᱚᱨ ᱨᱮ ᱟᱢ ᱦᱚᱸᱢ ᱥᱚᱢᱯᱚᱨᱠ ᱫᱟᱲᱮᱭᱟᱜᱼᱟ᱾ ᱟᱨ ᱟᱞᱮ ᱴᱤᱢ ᱨᱮᱱ ᱠᱚ ᱯᱷᱳᱱ ᱠᱚ ᱨᱟᱠᱟᱵᱟ ᱟᱨ ᱟᱢ ᱛᱩᱞᱩᱡ ᱜᱟᱞᱢᱟᱨᱟᱣ ᱠᱟᱛᱮ ᱟᱢᱟᱜ ᱢᱩᱥᱠᱤᱞ ᱟᱨ ᱫᱩᱠ ᱛᱟᱠᱞᱤᱯ ᱞᱟᱹᱭ ᱠᱟᱛᱮ ᱟᱢ ᱞᱟᱹᱜᱤᱫ ᱦᱚᱸᱞᱮ ᱠᱚᱭ ᱡᱚᱝᱟ᱾ ᱟᱫᱚ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱱᱤᱛ ᱦᱚᱸ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ ᱟᱨ ᱚᱱᱮ ᱵᱮᱞ ᱟᱭᱠᱚᱱ ᱵᱟᱴᱚᱱ ᱢᱮᱱᱟᱜ, ᱚᱱᱟ ᱫᱚ ᱚᱞ ᱨᱮ ᱥᱤᱞᱮᱠᱴ ᱢᱮ, ᱡᱮᱢᱚᱱ ᱡᱚᱛᱚ ᱵᱷᱤᱰᱤᱭᱳ ᱟᱯᱞᱳᱰ ᱛᱚᱨᱟ ᱟᱢᱮᱢ ᱱᱳᱴᱤᱯᱷᱤᱠᱮᱥᱚᱱ ᱟᱢᱮᱢ ᱧᱟᱢ᱾ ᱟᱨ ᱤᱥᱚᱨᱟᱜ ᱠᱟᱛᱷᱟ ᱨᱮ ᱛᱟᱭᱱᱚᱢ ᱟᱠᱟᱱ ᱫᱚ ᱵᱟᱝ, ᱵᱤᱪᱠᱚᱢᱮᱢ ᱞᱟᱦᱟᱜ, ᱟᱨ ᱤᱥᱚᱨᱟᱜ ᱫᱩᱞᱟᱹᱲ ᱟᱨ ᱫᱟᱭᱟ ᱟᱢ ᱛᱩᱞᱩᱡ ᱡᱮᱢᱚᱱ ᱛᱟᱦᱮᱱ᱾ ᱛᱚᱵᱮ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱦᱚᱞᱟ ᱢᱟᱦᱱᱫᱮᱨ ᱠᱷᱚᱡ ᱢᱤᱫᱴᱮᱡ ᱵᱷᱤᱰᱤᱭᱳ ᱥᱳᱥᱟᱞ ᱢᱤᱰᱤᱭᱟ ᱨᱮ ᱟᱹᱰᱤ ᱜᱮ ᱵᱷᱟᱭᱨᱟᱞᱚᱜ ᱠᱟᱱᱟ᱾ ᱡᱷᱟᱲᱠᱷᱚᱸᱰ ᱯᱚᱱᱚᱛ ᱨᱮᱭᱟᱜ ᱫᱩᱢᱠᱟ ᱰᱤᱥᱴᱨᱤᱠᱴ ᱨᱮ ᱢᱤᱫᱴᱮᱡ ᱠᱩᱨᱢᱟᱦᱟᱴ ᱢᱮᱱᱛᱮ ᱡᱟᱭᱜᱟ ᱠᱚ ᱢᱮᱛᱟᱜ ᱠᱟᱱᱟ, ᱚᱸᱰᱮ ᱫᱚ ᱥᱯᱮᱱᱤᱥ ᱢᱟᱹᱭᱡᱤᱣ ᱥᱟᱶ ᱵᱤᱫᱮᱥᱤ ᱩᱱᱤ ᱠᱩᱲᱤ ᱥᱟᱶ ᱨᱮᱯ ᱟᱨ ᱵᱚᱞᱟᱛᱠᱟᱨ ᱦᱩᱭ ᱞᱮᱱᱟ ᱟᱨ ᱟᱹᱰᱤ ᱟᱸᱴ ᱜᱮᱠᱚ ᱱᱟᱦᱟᱪᱟᱨ ᱞᱮᱫᱟ ᱟᱨ ᱠᱚ ᱫᱟᱞ ᱛᱷᱟᱯᱟ ᱞᱮᱫ ᱠᱤᱱᱟ ᱟᱨ ᱟᱹᱰᱤ ᱵᱟᱹᱲᱤᱡᱟᱜ ᱠᱚ ᱠᱟᱹᱢᱤ ᱞᱮᱫᱟ᱾ ᱛᱮᱦᱮᱧ ᱜᱟᱯᱟ ᱟᱯᱰᱮᱴ ᱨᱮ ᱵᱟᱰᱟᱭᱮᱱᱟ, ᱡᱚᱛᱚ ᱩᱱᱠᱩ ᱛᱤᱱᱟᱹᱜ ᱫᱚ ᱚᱱᱟ ᱵᱟᱹᱲᱤᱡᱟᱜ ᱠᱚ ᱠᱟᱹᱢᱤ ᱞᱮᱫ, ᱚᱱᱟ ᱠᱟᱹᱢᱤ ᱟᱧᱡᱟᱢ ᱠᱚ ᱮᱢᱟᱣᱟᱫ ᱛᱟᱦᱮᱸᱫ, ᱩᱱᱠᱩ ᱫᱚ ᱡᱚᱛᱚ ᱠᱚ ᱥᱟᱵ ᱠᱟᱜ ᱠᱚᱣᱟ, ᱮᱨᱮᱥᱴ ᱠᱟᱜ ᱠᱚᱣᱟ ᱠᱚ᱾ ᱟᱨ ᱟᱹᱱ ᱟᱨ ᱠᱟᱹᱱᱩᱱ ᱥᱮᱫ ᱞᱮᱠᱟᱛᱮ ᱩᱱᱠᱩ ᱥᱚᱨᱠᱟᱨ ᱟᱹᱰᱤ ᱠᱟᱨᱣᱟᱭᱤ ᱦᱟᱛᱟᱣ ᱠᱟᱜ ᱚᱱᱟ ᱞᱟᱹᱜᱤᱫ ᱛᱮ᱾ ᱟᱫᱚ ᱛᱤᱦᱤᱧ ᱚᱠᱚᱭ ᱠᱨᱟᱭᱤᱢ ᱠᱟᱜ ᱥᱮ ᱱᱚᱣᱟ ᱵᱟᱹᱲᱤᱡᱟᱜ ᱚᱠᱚᱭ ᱠᱟᱹᱢᱤᱭᱮᱫᱟ, ᱩᱱᱤ ᱦᱚᱸ ᱢᱤᱫᱴᱮᱱ ᱢᱟᱱᱣᱟ ᱠᱟᱱ ᱜᱮᱭᱟᱭ᱾ ᱟᱨ ᱚᱠᱚᱭ ᱩᱯᱚᱨ ᱛᱮ ᱱᱟᱦᱟᱪᱟᱨ ᱦᱩᱭᱱᱟ, ᱩᱱᱤ ᱦᱚᱸ ᱢᱤᱫᱴᱮᱱ ᱢᱟᱱᱣᱟ ᱠᱟᱱ ᱜᱮᱭᱟᱭ᱾ ᱛᱤᱦᱤᱧ ᱪᱮᱫ ᱢᱟᱱᱣᱟ ᱨᱮ ᱠᱟᱹᱢᱤ ᱜᱷᱟᱹᱴᱤ ᱢᱮᱱᱟᱜ ᱛᱮ ᱛᱤᱦᱤᱧ ᱱᱚᱝᱠᱟ ᱞᱮᱠᱟᱱᱟᱜ ᱠᱨᱟᱭᱤᱢ ᱦᱩᱭᱩᱜ ᱠᱟᱱᱟ, ᱱᱚᱝᱠᱟ ᱞᱮᱠᱟᱱᱟᱜ ᱵᱟᱹᱲᱤᱡ ᱜᱷᱚᱴᱚᱱᱟ ᱠᱚ ᱦᱩᱭᱩᱜ ᱠᱟᱱᱟ? ᱪᱟᱦᱮ ᱠᱩᱢᱵᱽᱲᱩ, ᱪᱟᱦᱮ ᱡᱟᱦᱟᱸᱭ ᱢᱟᱹᱭᱡᱤ ᱩᱯᱚᱨ ᱛᱮ ᱨᱮᱯ, ᱵᱚᱞᱟᱛᱠᱟᱨ, ᱯᱚᱭᱥᱟ ᱨᱮᱡ, ᱜᱷᱚᱴᱟᱞᱟ ᱥᱮ ᱞᱩᱴᱢᱟᱨ ᱥᱮ ᱟᱭᱢᱟ ᱟᱭᱢᱟ ᱨᱚᱠᱚᱢ ᱥᱮᱫ ᱞᱮᱠᱟᱛᱮ ᱛᱮᱦᱮᱧ ᱟᱨ ᱮᱴᱟᱜ ᱵᱚᱭᱦᱟ ᱢᱤᱥᱨᱟ ᱠᱚ ᱚᱠᱚᱭ ᱫᱚᱠᱚ ᱥᱚᱢᱟᱡᱽ ᱨᱮ ᱛᱮᱦᱮᱧ ᱟᱹᱰᱤ ᱠᱚ ᱱᱟᱪᱟᱨ ᱜᱮ, ᱟᱹᱰᱤ ᱱᱟᱫᱟᱱ ᱢᱮᱱᱟᱜ ᱠᱚᱣᱟ, ᱟᱹᱠᱤᱞ ᱵᱩᱫᱽᱫᱷᱤ ᱥᱮᱫ ᱞᱮᱠᱟᱛᱮ, ᱚᱞᱚᱜ ᱯᱟᱲᱦᱟᱜ ᱥᱮᱫ ᱞᱮᱠᱟᱛᱮ ᱟᱹᱰᱤ ᱠᱚ ᱛᱟᱭᱱᱚᱢ ᱜᱮᱭᱟ᱾ ᱩᱱᱠᱩ ᱩᱯᱚᱨ ᱛᱮ ᱟᱭᱢᱟ ᱩᱛᱟᱹᱨ ᱚᱛᱛᱟᱪᱟᱨ ᱦᱩᱭᱩᱜ ᱠᱟᱱᱟ, ᱛᱮᱦᱮᱧ ᱡᱩᱞᱩᱢ ᱦᱩᱭᱩᱜ ᱠᱟᱱᱟ᱾ ᱟᱨ ᱫᱤᱥᱚᱢ ᱨᱮ ᱵᱷᱤᱱᱱᱚ ᱵᱤᱪᱮᱫ ᱟᱨ ᱡᱟᱹᱛᱤᱭᱟᱛᱟ ᱨᱮᱭᱟᱜ ᱟᱭᱢᱟ ᱩᱪ ᱱᱤᱪ ᱛᱮᱦᱮᱧ ᱦᱩᱭᱩᱜ ᱠᱟᱱᱟ᱾ ᱪᱮᱫᱟᱜ ᱦᱩᱭᱩᱜ ᱠᱟᱱᱟ? ᱢᱟᱱᱣᱟ ᱠᱚ ᱛᱮᱦᱮᱧ ᱢᱤᱫᱴᱤᱡ ᱵᱟᱵᱚᱛ ᱨᱮ ᱦᱩᱫᱤᱥ ᱦᱩᱭᱩᱜᱼᱟ᱾ ᱟᱫᱚ ᱛᱮᱦᱮᱧ ᱟᱢ ᱪᱮᱫ ᱮᱢ ᱦᱩᱫᱤᱥ ᱠᱟᱜᱼᱟ? ᱠᱷᱟᱹᱱᱫᱽᱨᱤᱧ ᱛᱮ ᱛᱮᱦᱮᱧ ᱟᱢ ᱦᱩᱫᱤᱥ ᱞᱮᱜᱟᱭ ᱢᱮ, ᱪᱮᱫᱟᱜ ᱛᱮᱦᱮᱧ ᱤᱥᱥᱚᱨ ᱵᱟᱵᱟ ᱥᱤᱥᱤᱨᱡᱟᱹᱣᱤ ᱟᱢ ᱪᱮᱫᱟᱜ ᱵᱟᱪᱷᱟᱣ ᱟᱠᱟᱫ ᱢᱮᱭᱟ? ᱪᱮᱫᱟᱜ ᱵᱟᱪᱷᱟᱣ ᱟᱠᱟᱫ ᱢᱮᱭᱟ? ᱱᱤᱱᱟᱹᱜ ᱫᱚ ᱟᱵᱚ ᱵᱟᱰᱟᱭ ᱜᱮᱭᱟ ᱟᱵᱚ ᱡᱮ ᱠᱤ ᱤᱥᱥᱚᱨ ᱵᱟᱵᱟ ᱤᱧᱮ ᱵᱟᱪᱷᱟᱣ ᱠᱟᱹᱫᱤᱧᱟ᱾ ᱟᱫᱚ ᱪᱮᱫᱟᱜ ᱵᱟᱪᱷᱟᱣ ᱟᱠᱟᱫ ᱢᱮᱭᱟ? ᱡᱚᱛᱚ ᱵᱚᱱ ᱵᱟᱰᱟᱭ ᱜᱮᱭᱟ, ᱤᱧ ᱫᱚ ᱩᱱᱤ ᱤᱧᱮ ᱵᱮᱱᱟᱣ ᱠᱟᱹᱫᱤᱧᱟ ᱟᱨ ᱩᱱᱤᱭᱟᱜ ᱫᱟᱭᱟ ᱛᱮ ᱛᱮᱦᱮᱧ ᱫᱷᱟᱹᱨᱛᱤᱧ ᱛᱟᱲᱟᱢ ᱮᱫᱟ᱾ ᱟᱫᱚ ᱪᱮᱫᱟᱜ ᱦᱚᱭ ᱵᱮᱱᱟᱣ ᱟᱠᱟᱫ ᱢᱮᱭᱟ ᱟᱢ? ᱪᱮᱫ ᱞᱟᱹᱜᱤᱫ ᱮ ᱵᱮᱱᱟᱣ ᱟᱠᱟᱫ ᱢᱮᱭᱟ? ᱡᱟᱹᱨᱩᱲ ᱢᱤᱫᱴᱮᱡ ᱢᱚᱠᱥᱚᱫ ᱢᱮᱱᱟᱜᱼᱟ ᱱᱚᱣᱟ ᱨᱮ, ᱢᱤᱫᱴᱮᱡ ᱢᱚᱛᱞᱚᱵ ᱢᱮᱱᱟᱜᱼᱟ, ᱢᱤᱫᱴᱮᱡ ᱡᱚᱥ ᱠᱟᱛᱷᱟ ᱢᱮᱱᱟᱜᱼᱟ᱾ ᱛᱮᱦᱮᱧ ᱟᱢ ᱪᱮᱫᱟᱜ ᱵᱮᱱᱟᱣ ᱟᱠᱟᱫ ᱢᱮᱭᱟ? ᱟᱫᱚ ᱥᱚᱥᱛᱚᱨ ᱠᱷᱚᱱ ᱢᱤᱫᱴᱮᱡ ᱯᱟᱴ ᱵᱚᱱ ᱯᱟᱲᱦᱟᱣᱟ ᱟᱨ ᱚᱱᱟ ᱵᱚᱱ ᱧᱟᱢᱟ ᱡᱚᱦᱚᱱᱮ ᱚᱞ ᱠᱟᱜ ᱵᱷᱟᱹᱜᱤ ᱥᱚᱢᱵᱟᱫ 15 ᱦᱟᱹᱴᱤᱧ, ᱯᱟᱲᱦᱟᱣ ᱛᱮᱫ ᱫᱚ 16 ᱠᱟᱹᱞᱤ᱾ ᱚᱸᱰᱮ ᱱᱚᱝᱠᱟ ᱞᱮᱠᱟ ᱚᱞ ᱠᱟᱱᱟ, ᱟᱯᱮ ᱫᱚ ᱵᱟᱯᱮ ᱵᱟᱪᱷᱟᱣ ᱠᱟᱹᱫᱤᱧᱟ, ᱢᱮᱱᱠᱷᱟᱱ ᱤᱧ ᱜᱮ ᱟᱯᱮᱧ ᱵᱟᱪᱷᱟᱣ ᱟᱠᱟᱫ ᱯᱮᱭᱟ ᱟᱨᱤᱧ ᱴᱷᱟᱨᱟᱣ ᱠᱮᱫ ᱯᱮᱭᱟ, ᱡᱮᱢᱚᱱ ᱥᱮᱱ ᱠᱟᱛᱮ ᱯᱮ ᱡᱚ ᱟᱨ ᱟᱯᱮᱭᱟᱜ ᱡᱚ ᱛᱟᱦᱮᱸ ᱟᱠᱟᱱ ᱛᱟᱦᱮᱱ, ᱡᱮᱢᱚᱱ ᱡᱟᱦᱟᱱᱟᱜ ᱜᱮ ᱤᱧ ᱧᱩᱛᱩᱢ ᱛᱮ ᱵᱟᱵᱟ ᱯᱮ ᱠᱚᱭᱮ, ᱚᱱᱟᱭ ᱮᱢᱟ ᱯᱮ᱾ ᱱᱚᱰᱮᱭ ᱢᱮᱱᱫᱟ, ᱥᱚᱥᱛᱚᱨᱮ ᱢᱮᱱᱫᱟ, ᱟᱯᱮ ᱫᱚ ᱤᱧ ᱫᱚ ᱵᱟᱯᱮ ᱵᱟᱪᱷᱟᱣ ᱠᱟᱹᱫᱤᱧᱟ, ᱵᱤᱪᱠᱚᱢ ᱤᱧ ᱜᱮ ᱟᱯᱮᱧ ᱵᱟᱪᱷᱟᱣ ᱟᱠᱟᱫ ᱯᱮᱭᱟ, ᱡᱮᱢᱚᱱ ᱟᱯᱮ ᱯᱮ ᱪᱟᱞᱟᱜ ᱟᱨ ᱡᱚ ᱯᱮ ᱟᱹᱜᱩᱭ᱾ ᱟᱫᱚ ᱛᱮᱦᱮᱧ ᱱᱚᱰᱮ ᱟᱹᱰᱤ ᱢᱟᱨᱟᱝ ᱦᱩᱫᱤᱥ ᱨᱮᱭᱟᱜ ᱠᱟᱛᱷᱟ ᱠᱟᱱᱟ᱾ ᱪᱮᱫ ᱞᱮᱠᱟᱱ ᱡᱚ ᱦᱳ, ᱪᱮᱫ ᱞᱮᱠᱟᱱ ᱡᱚ ᱛᱮᱦᱮᱧ ᱟᱢ ᱟᱨ ᱤᱧ ᱟᱨ ᱫᱷᱟᱹᱨᱛᱤ ᱨᱮᱱ ᱢᱟᱱᱣᱟ ᱠᱚ, ᱚᱠᱚᱭ ᱫᱚ ᱤᱥᱥᱚᱨ ᱟᱵᱚᱭ ᱵᱟᱪᱷᱟᱣ ᱟᱠᱟᱫ ᱵᱚᱱ ᱥᱮᱭ ᱫᱚᱦᱚ ᱟᱠᱟᱫ ᱵᱚᱱ, ᱛᱮᱦᱮᱧ ᱪᱮᱫ ᱞᱮᱠᱟᱱ ᱡᱚ ᱟᱹᱜᱩᱭ ᱦᱩᱭᱩᱜᱼᱟ ᱩᱱᱤ ᱞᱟᱹᱜᱤᱫ? ᱪᱮᱫ ᱞᱮᱠᱟᱱ ᱡᱚ? ᱚᱦᱚᱛᱚ ᱟᱢ ᱠᱷᱚᱡ ᱫᱚ, ᱢᱟᱱᱣᱟ ᱠᱷᱚᱡ ᱫᱚ ᱢᱤᱫᱴᱮᱡ ᱩᱞ ᱡᱚᱜᱼᱟ, ᱥᱮ ᱮᱯᱚᱞ ᱡᱚᱜᱼᱟ, ᱥᱮ ᱡᱟᱦᱟᱱᱟᱜ ᱯᱷᱚᱞᱚᱱᱛᱚ ᱡᱚ ᱦᱩᱭᱩᱜᱼᱟ᱾ ᱚᱱᱟ ᱡᱚ ᱪᱮᱫ ᱠᱟᱱᱟ, ᱛᱮᱦᱮᱧ ᱱᱚᱣᱟ ᱵᱟᱰᱟᱭ ᱦᱩᱭᱩᱜᱼᱟ᱾ ᱪᱮᱫ ᱠᱟᱱᱟ ᱱᱚᱣᱟ ᱡᱚ, ᱡᱮ ᱠᱤ ᱛᱮᱦᱮᱧ ᱟᱵᱚᱣᱟᱜ ᱢᱟᱱᱣᱟ ᱡᱤᱭᱚᱱ ᱠᱚ ᱤᱥᱥᱚᱨᱮ ᱠᱷᱚᱡᱚᱜ ᱠᱟᱱ? ᱟᱨ ᱚᱱᱟ ᱡᱚ ᱛᱮᱦᱮᱧ ᱟᱵᱚᱨᱮ ᱦᱩᱭᱩᱜ ᱟᱹᱰᱤ ᱡᱟᱹᱨᱩᱲ ᱜᱮᱭᱟ᱾ ᱚᱱᱟ ᱡᱚ ᱪᱮᱫᱟᱜ ᱛᱮ ᱟᱢᱮ ᱵᱟᱪᱷᱟᱣ ᱠᱟᱜ ᱢᱮᱭᱟ, ᱟᱨ ᱚᱱᱟ ᱡᱚ ᱟᱢᱨᱮ ᱛᱟᱦᱮᱱ, ᱚᱱᱟ ᱯᱷᱚᱞ ᱟᱢᱨᱮ ᱛᱟᱦᱮᱱ, ᱛᱚᱵᱮ ᱤᱥᱥᱚᱨ ᱟᱢ ᱥᱮᱫ ᱠᱷᱚᱱ ᱠᱩᱥᱤᱜ ᱠᱟᱱᱟ᱾ ᱟᱫᱚ ᱛᱮᱦᱮᱧ ᱡᱚ ᱦᱩᱭᱩᱜ ᱟᱹᱰᱤ ᱡᱟᱹᱨᱩᱲ ᱜᱮᱭᱟ᱾ ᱡᱩᱫᱤ ᱟᱢ ᱯᱷᱚᱞᱚᱱᱛ ᱡᱤᱭᱚᱱ ᱢᱮᱱᱟᱜ ᱛᱟᱢ ᱠᱷᱟᱡ, ᱢᱤᱫᱴᱮᱱ ᱟᱢ ᱫᱚ ᱫᱷᱟᱹᱨᱛᱤ ᱨᱮᱱ ᱢᱟᱱᱣᱟ ᱥᱮ ᱫᱷᱟᱹᱨᱛᱤ ᱨᱮᱱ ᱵᱚᱭᱦᱟ ᱢᱤᱥᱨᱟ ᱱᱚᱡᱚᱨ ᱨᱮ ᱟᱹᱰᱤ ᱢᱚᱡᱽ ᱤᱡ ᱠᱟᱱᱟᱢ, ᱥᱟᱶᱛᱮ ᱤᱥᱥᱚᱨ ᱵᱟᱵᱟ ᱱᱚᱡᱚᱨ ᱨᱮ ᱟᱹᱰᱤ ᱢᱚᱡᱽ ᱜᱤᱫᱽᱨᱟᱹ ᱠᱟᱱᱟᱢ᱾ ᱢᱟᱛᱷᱟᱭ ᱵᱷᱟᱹᱜᱤ ᱥᱚᱢᱵᱟᱫ 13 ᱦᱟᱹᱴᱤᱧ ᱨᱮ ᱯᱩᱥᱴᱟᱹᱣ ᱛᱮ ᱢᱤᱫᱴᱮᱡ ᱯᱷᱮᱱ ᱠᱟᱛᱷᱟ ᱚᱞ ᱠᱟᱱᱟ, ᱟᱨ ᱚᱸᱰᱮ ᱫᱚ ᱤᱛᱟᱹ ᱮᱨᱚᱜ ᱨᱮᱭᱟᱜ ᱯᱷᱮᱱ ᱠᱟᱛᱷᱟ ᱢᱮᱱᱟᱜᱼᱟ᱾ ᱟᱨ ᱚᱱᱟ ᱤᱛᱟᱹ ᱮᱨᱚᱜ ᱯᱷᱮᱱ ᱠᱟᱛᱷᱟ ᱟᱵᱚ ᱠᱚᱵᱚᱱ ᱵᱟᱰᱟᱭ ᱠᱟᱜ ᱜᱮᱭᱟ ᱥᱮᱵᱚᱱ ᱟᱸᱡᱚᱢ ᱠᱟᱜ ᱜᱮᱭᱟ ᱠᱟᱹᱞᱤᱥᱤᱭᱟᱹ ᱠᱚᱨᱮ, ᱥᱮ ᱡᱟᱦᱟᱸ ᱟᱹᱭᱩᱨ ᱠᱚ, ᱟᱵᱚᱨᱮᱱ ᱟᱹᱭᱩᱨ ᱠᱚ ᱚᱠᱟ ᱨᱮᱠᱚ ᱞᱟᱹᱭ ᱠᱟᱜ ᱵᱚᱱ, ᱚᱱᱠᱟᱱ ᱡᱟᱭᱜᱟ ᱨᱮ ᱟᱭᱢᱟ ᱵᱟᱰᱟᱭ ᱠᱚ ᱦᱚᱲ ᱠᱚ ᱦᱚᱛᱮ ᱛᱮ ᱟᱵᱚ ᱵᱚᱱ ᱟᱸᱡᱚᱢ ᱠᱟᱜ ᱜᱮᱭᱟ, ᱯᱟᱲᱦᱟᱣ ᱠᱟᱛᱮ ᱟᱵᱚ ᱵᱚᱱ ᱵᱟᱰᱟᱭ ᱠᱟᱜ ᱜᱮᱭᱟ ᱡᱮ ᱠᱤ ᱤᱛᱟᱹ ᱮᱨᱚᱜ ᱫᱚ, ᱛᱷᱚᱲᱟ ᱤᱛᱟᱹ ᱫᱚ ᱦᱚᱨ ᱟᱲᱮ ᱨᱮ ᱧᱩᱨᱩᱭᱮᱱᱟ, ᱪᱮᱬᱮ ᱠᱚᱠᱚ ᱦᱮᱡ ᱮᱱᱟ ᱟᱨ ᱚᱱᱟ ᱠᱚ ᱟᱹᱛᱠᱤᱨ ᱠᱮᱫᱟ ᱤᱛᱟᱹ ᱫᱚ᱾ ᱛᱷᱚᱲᱟ ᱡᱟᱹᱱᱩᱢ ᱜᱟᱡᱟᱲ ᱨᱮ ᱧᱩᱨᱩᱭᱮᱱᱟ, ᱟᱨ ᱚᱱᱟ ᱡᱟᱹᱱᱩᱢ ᱜᱟᱡᱟᱲ ᱨᱮ ᱧᱩᱨᱩᱭᱮᱱ ᱠᱷᱟᱡ ᱛᱷᱚᱲᱟ ᱫᱤᱱ ᱫᱚ ᱦᱟᱨᱟ ᱜᱚᱫ ᱮᱱᱟ, ᱢᱮᱱᱠᱷᱟᱡ ᱚᱱᱟ ᱡᱟᱹᱱᱩᱢ ᱡᱷᱟᱹᱣᱟᱹ ᱤᱭᱟᱹᱛᱮ ᱚᱱᱟ ᱫᱚ ᱵᱟᱝ ᱦᱟᱨᱟ ᱫᱟᱲᱮᱭᱟᱫᱟ᱾ ᱫᱷᱤᱨᱤ ᱪᱤᱨᱤᱫ ᱨᱮ ᱚᱠᱟ ᱤᱛᱟᱹ ᱧᱩᱨᱩᱭᱮᱱ, ᱛᱤᱱᱟᱹᱜ ᱫᱤᱱ ᱦᱟᱹᱵᱤᱡ ᱥᱮᱢ ᱛᱟᱦᱮᱸ ᱠᱟᱱᱟ ᱚᱱᱟ ᱚᱛ ᱨᱮ, ᱩᱱᱟᱹᱜ ᱫᱤᱱ ᱫᱚ ᱟᱹᱰᱤ ᱢᱚᱡᱽ ᱜᱮ ᱦᱟᱨᱟᱭᱮᱱᱟ ᱟᱨ ᱞᱟᱠᱞᱟᱠᱟᱣ ᱠᱟᱛᱮ ᱦᱟᱨᱟᱭᱮᱱᱟ᱾ ᱢᱮᱱᱠᱷᱟᱡ ᱚᱱᱟ ᱥᱮᱢ, ᱚᱱᱟ ᱫᱟᱜ ᱨᱮᱭᱟᱜ ᱞᱚᱦᱚᱫ ᱛᱮ ᱪᱟᱵᱟᱭᱮᱱ ᱠᱷᱟᱡ, ᱚᱱᱟ ᱫᱚ ᱨᱚᱦᱚᱲ ᱜᱚᱡ ᱮᱱᱟ᱾ ᱟᱨ ᱚᱠᱟ ᱢᱚᱡᱽ ᱦᱟᱥᱟ ᱨᱮ ᱧᱩᱨᱩᱭᱮᱱ, ᱚᱱᱟ ᱫᱚ ᱟᱫᱚᱢᱟᱜ ᱫᱚ 40 ᱜᱩᱱᱟ, 60 ᱜᱩᱱᱟ, 100 ᱜᱩᱱᱟ ᱯᱷᱚᱞ ᱦᱮᱡ ᱮᱱᱟ᱾ ᱱᱚᱣᱟ ᱯᱷᱮᱱ ᱠᱟᱛᱷᱟ ᱪᱮᱫᱟᱜ ᱤᱧ ᱫᱤᱥᱟᱹ ᱦᱚᱪᱚᱭᱮᱫ ᱵᱚᱱ ᱠᱟᱱᱟ? ᱚᱠᱟ ᱢᱚᱡᱽ ᱦᱟᱥᱟ ᱨᱮ ᱧᱩᱨᱩᱜ ᱠᱟᱱ, ᱚᱱᱟ ᱫᱚ ᱟᱭᱢᱟ ᱡᱚᱜ ᱠᱟᱱᱟ, ᱟᱨ ᱚᱠᱚᱭ ᱚᱱᱟᱭ ᱪᱟᱥᱵᱟᱥᱮᱫ ᱠᱟᱱ, ᱩᱱᱤ ᱫᱚᱭ ᱠᱩᱥᱤᱜ ᱠᱟᱱᱟ᱾ ᱛᱮᱦᱮᱧ ᱟᱵᱚᱣᱟᱜ ᱡᱤᱭᱚᱱ ᱦᱚᱸ ᱚᱱᱠᱟᱱᱟᱜ ᱠᱟᱱᱟ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱱᱚᱝᱠᱟᱱᱟᱜ ᱡᱟᱦᱟᱱᱟᱜ ᱯᱷᱤᱠᱥ ᱫᱚ ᱵᱟᱹᱱᱩᱜᱼᱟ ᱡᱮ ᱠᱤ ᱟᱢ ᱫᱚ ᱚᱡᱚᱨ ᱟᱨ ᱚᱢᱚᱨᱮᱢ ᱛᱟᱦᱮᱱᱟ, ᱥᱮ ᱪᱤᱨᱚᱡᱤᱵᱤ ᱟᱭᱢᱟ ᱮᱠᱫᱚᱢ ᱫᱷᱟᱹᱨᱛᱤ ᱛᱟᱲᱟᱢ ᱴᱩᱰᱟᱹᱝ ᱨᱮ ᱡᱟᱣᱜᱮ ᱟᱢ ᱜᱮᱢ ᱛᱟᱦᱮᱱᱟ, ᱵᱟᱢ ᱜᱩᱡᱩᱜᱼᱟ, ᱵᱟᱢ ᱵᱮᱸᱰᱟᱜᱼᱟ, ᱚᱱᱠᱟ ᱞᱮᱠᱟᱱᱟᱜ ᱡᱟᱦᱟᱸ ᱯᱷᱤᱠᱥ ᱢᱟᱱᱣᱟ ᱡᱤᱭᱚᱱ ᱨᱮ ᱵᱟᱹᱱᱩᱜᱼᱟ᱾ ᱯᱟᱥᱮᱡ 70 ᱵᱚᱪᱷᱚᱨ ᱵᱟᱫ, ᱯᱟᱥᱮᱡ 80 ᱥᱟᱞ ᱵᱟᱫ ᱟᱢ ᱫᱚ ᱫᱷᱟᱹᱨᱛᱤ ᱵᱟᱹᱜᱤᱭᱟᱜ ᱦᱩᱭᱩᱜ ᱛᱟᱢᱟ᱾ ᱛᱚᱵᱮ ᱛᱮᱦᱮᱧ ᱡᱚᱜ ᱫᱚ ᱟᱹᱰᱤ ᱡᱟᱹᱨᱩᱲ ᱜᱮᱭᱟ᱾ ᱟᱵᱚ ᱢᱟᱱᱣᱟ ᱡᱤᱭᱚᱱ ᱠᱷᱚᱡ ᱢᱚᱡᱽ ᱦᱟᱥᱟ ᱨᱮ᱾ ᱟᱫᱚ ᱚᱱᱟ ᱦᱟᱥᱟ ᱛᱮᱦᱮᱧ ᱪᱮᱫ ᱠᱟᱱᱟ? ᱤᱥᱥᱚᱨ ᱵᱟᱵᱟᱣᱟᱜ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱩᱱᱤᱭᱟᱜ ᱠᱟᱛᱷᱟ ᱠᱚ ᱟᱯᱱᱟᱨ ᱠᱟᱛᱮ ᱛᱮᱦᱮᱧ ᱡᱚᱜ ᱦᱩᱭᱩᱜᱼᱟ᱾ ᱟᱫᱚ ᱡᱚᱜ ᱞᱟᱹᱜᱤᱫ ᱛᱮᱦᱮᱧ ᱢᱮᱛᱟᱜ ᱢᱮ ᱯᱷᱚᱞᱚᱱᱛᱚ ᱦᱩᱭᱩᱜ ᱞᱟᱹᱜᱤᱫ ᱥᱮ ᱡᱚᱜ ᱞᱟᱹᱜᱤᱫ ᱟᱵᱚ ᱠᱚᱫᱚ ᱛᱮᱦᱮᱧ ᱪᱮᱫ ᱪᱤᱠᱟᱭ ᱦᱩᱭᱩᱜ ᱛᱟᱵᱚᱱᱟ? ᱥᱚᱥᱛᱚᱨ ᱮ ᱢᱮᱱᱫᱟ ᱛᱮᱦᱮᱧ ᱡᱚᱜ ᱞᱟᱹᱜᱤᱫ ᱥᱮ ᱚᱱᱟ ᱯᱷᱚᱞᱚᱱᱛᱚ ᱦᱩᱭᱩᱜ ᱞᱟᱹᱜᱤᱫ ᱫᱚ ᱛᱮᱦᱮᱧ ᱢᱤᱫ ᱫᱚᱢ ᱜᱩᱡᱩᱜ ᱫᱚ ᱟᱹᱰᱤ ᱡᱟᱹᱨᱩᱲ ᱜᱮᱭᱟ᱾ ᱟᱫᱚ ᱚᱱᱟ ᱜᱩᱡᱩᱜ ᱛᱮᱦᱮᱧ ᱪᱮᱫ ᱠᱟᱱᱟ? ᱯᱟᱲᱦᱟᱣ ᱟᱵᱚᱱ ᱡᱚᱦᱚᱱ ᱵᱷᱟᱹᱜᱤ ᱥᱚᱢᱵᱟᱫ 12 ᱦᱟᱹᱴᱤᱧ ᱟᱨ ᱯᱟᱲᱦᱟᱣ ᱛᱮᱫ ᱫᱚ 24 ᱠᱟᱹᱞᱤ᱾ ᱚᱸᱰᱮ ᱱᱚᱝᱠᱟ ᱚᱞ ᱠᱟᱱᱟ, ᱥᱟᱹᱨᱤ ᱥᱟᱹᱨᱤ ᱜᱤᱧ ᱢᱮᱛᱟ ᱯᱮ ᱠᱟᱱᱟ, ᱜᱩᱦᱩᱢ ᱡᱟᱝ ᱫᱚ ᱚᱛ ᱨᱮ ᱧᱩᱨ ᱠᱟᱛᱮ ᱵᱟᱝ ᱜᱚᱡ ᱞᱮᱱᱠᱷᱟᱡ ᱚᱱᱟ ᱫᱚ ᱮᱥᱠᱟᱨ ᱜᱮ ᱛᱟᱦᱮᱱᱟ, ᱢᱮᱱᱠᱷᱟᱱ ᱜᱚᱡ ᱞᱮᱱᱠᱷᱟᱡ ᱚᱱᱟ ᱫᱚ ᱟᱹᱰᱤ ᱩᱛᱟᱹᱨ ᱜᱮᱞᱮ ᱵᱤᱞᱤᱜᱼᱟ᱾ ᱪᱟᱥ ᱫᱟᱵᱚᱱ, ᱜᱩᱦᱩᱢ ᱵᱤᱞᱤᱜ ᱠᱟᱱᱟ, ᱟᱨ ᱚᱱᱟ ᱛᱤᱱ ᱫᱷᱟᱹᱵᱤᱡ ᱵᱟᱝ ᱨᱚᱦᱚᱲ ᱜᱩᱡᱩᱜ, ᱩᱱ ᱫᱷᱟᱹᱵᱤᱡ ᱫᱚ ᱩᱱᱤ ᱪᱟᱪᱟᱥᱤ ᱥᱮ ᱟᱵᱚ ᱡᱚᱛᱚ ᱠᱚᱜᱮ ᱵᱚᱱ ᱪᱟᱥᱮᱫ ᱠᱟᱱ ᱜᱮᱭᱟ, ᱚᱱᱟ ᱫᱚ ᱵᱟᱵᱚᱱ, ᱛᱤᱱ ᱫᱷᱟᱹᱵᱤᱡ ᱵᱟᱝ ᱜᱩᱡᱩᱜ ᱠᱟᱱᱟ, ᱨᱚᱦᱚᱲᱚᱜ ᱠᱟᱱᱟ, ᱵᱟᱝ ᱜᱩᱡᱩᱜ ᱠᱟᱱᱟ ᱚᱱᱟ, ᱩᱱ ᱫᱷᱟᱹᱵᱤᱡ ᱫᱚ ᱟᱵᱚ ᱵᱟᱵᱚᱱ ᱢᱮᱱᱫᱟ ᱱᱚᱣᱟ ᱫᱚ ᱟᱹᱣᱨᱤ ᱛᱮᱭᱟᱨᱚᱜᱼᱟ, ᱟᱹᱣᱨᱤ ᱦᱩᱭᱩᱜᱼᱟ᱾ ᱟᱨ ᱛᱤᱱᱨᱮ ᱚᱱᱟ ᱜᱮᱞᱮ ᱨᱮ ᱜᱩᱡᱩᱜ ᱠᱟᱱᱟ, ᱨᱚᱦᱚᱲᱚᱜ ᱠᱟᱱᱟ, ᱛᱚᱵᱮ ᱟᱵᱚ ᱫᱚᱵᱚᱱ ᱢᱮᱱᱫᱟ ᱱᱚᱜᱼᱚᱭ ᱱᱤᱛ ᱫᱚ ᱦᱩᱭ ᱛᱮᱭᱟᱨ ᱮᱱᱟ, ᱟᱫᱚ ᱵᱚᱱ ᱜᱮᱫᱟ᱾ ᱟᱨ ᱚᱱᱟ ᱫᱚ ᱨᱚᱦᱚᱲᱚᱜ ᱠᱟᱱ ᱠᱷᱟᱡ ᱟᱹᱰᱤ ᱢᱚᱡᱽ ᱞᱮᱠᱟᱛᱮ ᱚᱱᱟ ᱫᱚ ᱛᱮᱭᱟᱨ ᱮᱱᱟ ᱵᱚᱞᱮ ᱯᱷᱚᱞ᱾ ᱟᱫᱚ ᱚᱱᱠᱟᱱᱟᱜ ᱫᱚ ᱟᱹᱰᱤ ᱢᱚᱡᱽ ᱵᱚᱱ ᱢᱮᱛᱟᱜ ᱠᱟᱱᱟ᱾ ᱟᱨ ᱚᱱᱟ ᱫᱚ ᱫᱟᱨᱟᱭ ᱵᱚᱪᱷᱚᱨ ᱟᱨᱦᱚᱸ ᱵᱚᱱ ᱮᱨ ᱫᱟ, ᱟᱨ ᱟᱭᱢᱟ ᱩᱛᱟᱹᱨ ᱯᱷᱚᱞ ᱠᱚ ᱦᱩᱭᱩᱜ ᱠᱟᱱᱟ᱾ ᱚᱱᱠᱟ ᱞᱮᱠᱟᱛᱮ ᱟᱭᱢᱟ ᱥᱟᱸᱜᱮᱜ ᱠᱟᱱᱟ᱾ ᱛᱮᱦᱮᱧ ᱱᱤᱭᱟᱹ ᱵᱚᱪᱷᱚᱨ ᱢᱤᱫ ᱵᱚᱥᱛᱟ ᱦᱩᱭᱮᱱ ᱠᱷᱟᱡ, ᱫᱟᱨᱟᱭ ᱵᱚᱪᱷᱚᱨ ᱫᱚ ᱚᱱᱟᱢ ᱮᱨ ᱠᱷᱟᱡ, ᱚᱱᱟ ᱠᱷᱚᱡ ᱟᱹᱰᱤ ᱟᱭᱢᱟ ᱜᱩᱱᱟ, ᱟᱹᱰᱤ ᱰᱷᱮᱨ ᱫᱚᱵᱚᱲ ᱚᱱᱟ ᱦᱩᱭᱩᱜᱼᱟ᱾ ᱛᱚᱵᱮ ᱱᱚᱰᱮ ᱵᱚᱱ ᱧᱮᱞ ᱫᱟ, ᱚᱱᱟ ᱯᱷᱚᱞ ᱥᱮ ᱚᱱᱟ ᱫᱟᱱᱟ ᱫᱚ ᱢᱤᱫ ᱫᱚᱢ ᱜᱩᱡᱩᱜ ᱠᱟᱱᱟ, ᱛᱚᱵᱮ ᱜᱮ ᱫᱟᱨᱟᱭ ᱵᱚᱪᱷᱚᱨ ᱞᱟᱹᱜᱤᱫ ᱛᱮᱭᱟᱨᱚᱜ ᱠᱟᱱᱟ᱾ ᱚᱱᱠᱟ ᱜᱮ ᱛᱮᱦᱮᱧ ᱱᱚᱣᱟ ᱥᱚᱥᱛᱚᱨ ᱨᱮᱭᱟᱜ ᱱᱚᱣᱟ ᱠᱚ ᱠᱟᱛᱷᱟ ᱵᱟᱰᱟᱭ ᱠᱟᱛᱮ ᱯᱩᱥᱴᱟᱹᱣ ᱛᱮᱵᱚᱱ ᱵᱟᱰᱟᱭ ᱫᱟᱲᱮᱭᱟᱜ ᱠᱟᱱᱟ᱾ ᱛᱮᱦᱮᱧ ᱚᱱᱠᱟ ᱜᱮ ᱟᱵᱚ ᱦᱚᱸ ᱟᱵᱚᱣᱟᱜ ᱢᱚᱱ ᱨᱮᱭᱟᱜ ᱵᱟᱹᱲᱤᱡ ᱵᱟᱹᱲᱤᱡ ᱦᱩᱫᱤᱥ ᱠᱚ ᱢᱟᱨᱟᱣ ᱦᱩᱭᱩᱜ ᱛᱟᱵᱚᱱᱟ᱾ ᱟᱫᱚ ᱡᱟᱦᱟᱸᱭᱟᱜ ᱡᱤᱱᱤᱥ ᱧᱮᱞᱛᱮ ᱡᱟᱦᱟᱱᱟᱜ ᱞᱟᱞᱚᱪ ᱦᱤᱡᱩᱜ ᱠᱟᱱᱟ, ᱡᱟᱦᱟᱸᱭᱟᱜ ᱴᱟᱠᱟ ᱯᱚᱭᱥᱟ ᱧᱮᱞᱛᱮ ᱞᱟᱞᱚᱪ ᱦᱤᱡᱩᱜ ᱠᱟᱱᱟ, ᱡᱟᱦᱟᱸᱭᱟᱜ ᱢᱚᱡᱽ ᱢᱩᱴᱷᱟᱹᱱ ᱧᱮᱞ ᱠᱟᱛᱮ ᱞᱟᱞᱚᱪ ᱦᱤᱡᱩᱜ ᱠᱟᱱᱟ, ᱱᱚᱣᱟ ᱠᱚ ᱵᱟᱹᱲᱤᱡ ᱦᱩᱫᱤᱥ, ᱢᱮᱛᱟᱜ ᱢᱮ ᱟᱵᱚ ᱵᱷᱤᱛᱨᱤ ᱨᱮ ᱛᱮᱦᱮᱧ ᱚᱠᱟ ᱠᱚ ᱵᱟᱹᱲᱤᱡ ᱵᱟᱹᱲᱤᱡ ᱦᱩᱫᱤᱥ ᱢᱮᱱᱟᱜᱼᱟ, ᱚᱱᱟ ᱠᱚ ᱢᱟᱨᱟᱣ ᱪᱟᱵᱟᱭ ᱦᱩᱭᱩᱜᱼᱟ᱾ ᱪᱮᱫ ᱞᱮᱠᱟ ᱚᱱᱟ ᱤᱛᱟᱹ, ᱚᱱᱟ ᱫᱟᱱᱟ ᱫᱚ ᱪᱮᱫ ᱞᱮᱠᱟ ᱜᱚᱡᱚᱜ ᱠᱟᱱᱟ, ᱜᱚᱡ ᱠᱟᱛᱮ ᱟᱨᱦᱚᱸ ᱛᱮᱭᱟᱨᱚᱜ ᱞᱟᱹᱜᱤᱫ ᱵᱷᱟᱹᱜᱤ ᱯᱷᱚᱞᱮ ᱟᱹᱜᱩᱭᱮᱫᱟ, ᱚᱱᱠᱟ ᱜᱮ ᱛᱮᱦᱮᱧ ᱵᱷᱟᱹᱜᱤ ᱯᱷᱚᱞ ᱟᱹᱜᱩᱭ ᱞᱟᱹᱜᱤᱫ, ᱤᱥᱥᱚᱨ ᱵᱟᱵᱟ ᱞᱟᱹᱜᱤᱫ ᱵᱷᱟᱹᱜᱤ ᱯᱷᱚᱞᱚᱱᱛᱚ ᱦᱩᱭᱩᱜ ᱞᱟᱹᱜᱤᱫ ᱛᱮᱦᱮᱧ ᱫᱚ ᱟᱵᱚ ᱵᱷᱤᱛᱨᱤ ᱨᱮᱭᱟᱜ ᱚᱱᱟ ᱵᱟᱹᱲᱤᱡ ᱦᱩᱫᱤᱥ ᱠᱚ ᱢᱟᱨᱟᱣ ᱦᱩᱭᱩᱜᱼᱟ, ᱛᱚᱵᱮ ᱟᱹᱱᱤᱡ ᱢᱟᱹᱥᱤ ᱨᱮ ᱟᱨᱦᱚᱸ ᱢᱚᱡᱽ ᱛᱮᱵᱚᱱ ᱡᱤᱣᱮᱫ ᱫᱟᱲᱮᱭᱟᱜᱼᱟ, ᱛᱚᱵᱮ ᱟᱹᱱᱤᱡ ᱢᱟᱹᱥᱤ ᱞᱟᱹᱜᱤᱫ ᱢᱚᱡᱽ ᱡᱚ ᱠᱚᱵᱚᱱ ᱟᱹᱜᱩᱭᱟ᱾ ᱟᱨ ᱚᱱᱠᱟ ᱞᱮᱠᱟᱛᱮ ᱤᱥᱥᱚᱨ ᱟᱵᱚ ᱫᱚ ᱡᱚᱛᱚ ᱜᱚᱲᱚ ᱟᱨᱮ ᱵᱷᱚᱨ ᱵᱚᱱᱟ᱾ ᱟᱨ ᱢᱤᱫᱴᱤᱡ ᱠᱟᱹᱞᱤ ᱵᱚᱱ ᱯᱟᱲᱦᱟᱣᱟ, ᱞᱩᱠ ᱮ ᱚᱞ ᱠᱟᱜ ᱵᱷᱟᱹᱜᱤ ᱥᱚᱢᱵᱟᱫ, 9 ᱦᱟᱹᱴᱤᱧ ᱯᱟᱲᱦᱟᱣ ᱛᱮᱫ ᱫᱚ 23 ᱠᱟᱹᱞᱤ᱾ ᱚᱸᱰᱮ ᱚᱞ ᱠᱟᱱᱟ, ᱡᱟᱦᱟᱸᱭ ᱜᱮ ᱤᱧ ᱛᱟᱭᱚᱢ ᱛᱮ ᱦᱤᱡᱩᱜ ᱥᱟᱱᱟᱭᱮ ᱠᱷᱟᱱ, ᱟᱡ ᱫᱚᱭ ᱵᱟᱝᱚᱜ ᱢᱟ ᱟᱨ ᱫᱤᱱᱟᱹᱢ ᱜᱮ ᱟᱭᱟᱜ ᱠᱩᱨᱩᱥ ᱮ ᱜᱚᱜᱽ ᱢᱟ᱾ ᱫᱤᱱᱟᱹᱢ ᱜᱮ ᱟᱭᱟᱜ ᱫᱩᱠ, ᱟᱭᱟᱜ ᱛᱟᱠᱞᱤᱯ ᱡᱮᱢᱚᱱᱮ ᱥᱟᱦᱟᱣ᱾ ᱛᱮᱦᱮᱧ ᱤᱥᱥᱚᱨ ᱵᱟᱵᱟ ᱛᱟᱭᱱᱚᱢ ᱛᱮ ᱡᱩᱫᱤ ᱟᱢ ᱪᱟᱞᱟᱜ ᱥᱟᱱᱟᱭᱮᱫ ᱢᱮ ᱠᱷᱟᱡ, ᱛᱮᱦᱮᱧ ᱡᱚᱜ ᱥᱟᱱᱟᱭᱮᱫ ᱢᱮ ᱠᱷᱟᱡ, ᱟᱢ ᱫᱚ ᱟᱯᱱᱟᱨᱟᱜ ᱫᱩᱠ, ᱟᱯᱱᱟᱨᱟᱜ ᱛᱟᱠᱞᱤᱯ ᱥᱮ ᱟᱯᱱᱟᱨᱟᱜ ᱢᱤᱫᱴᱮᱱ ᱟᱹᱰᱤ ᱢᱟᱨᱟᱝ ᱦᱩᱫᱤᱥ ᱠᱚ, ᱢᱤᱫᱴᱮᱱ ᱠᱩᱠᱢᱩ ᱢᱮᱱᱟᱜ ᱛᱟᱢᱟ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱚᱱᱟ ᱠᱚ ᱫᱮᱭᱟᱭ ᱦᱩᱭᱩᱜᱼᱟ ᱛᱮᱦᱮᱧ᱾ ᱟᱫᱚ ᱱᱚᱝᱠᱟ ᱢᱟᱱᱣᱟ ᱢᱮᱱᱟᱜ ᱠᱚᱣᱟ ᱛᱮᱦᱮᱧ, ᱟᱭᱟᱜ ᱦᱩᱫᱤᱥ ᱨᱮᱜᱮᱭ ᱛᱟᱦᱮᱱᱟ, ᱪᱮᱫ ᱤᱧ ᱪᱤᱠᱟᱹᱭᱟ, ᱦᱟᱸᱰᱮᱧ ᱫᱚᱞᱟᱱᱟ, ᱦᱟᱸᱰᱮ ᱟᱹᱰᱤ ᱢᱟᱨᱟᱝ ᱤᱧ ᱫᱚᱞᱟᱱᱟ, ᱦᱟᱸᱰᱮ ᱟᱹᱰᱤ ᱢᱟᱨᱟᱝ ᱤᱧ ᱠᱟᱹᱢᱤᱭᱟ, ᱚᱲᱟᱜᱟᱹᱧ, ᱢᱟᱨᱟᱝ ᱠᱚᱡ ᱜᱟᱹᱰᱤᱧ ᱦᱟᱛᱟᱣᱟ, ᱟᱨ ᱛᱮᱦᱮᱧ ᱫᱚ ᱟᱛᱳ ᱚᱲᱟᱜ ᱨᱮ ᱤᱧ ᱫᱚ ᱟᱹᱰᱤ ᱢᱟᱨᱟᱝ ᱴᱚᱯᱟᱨ ᱦᱚᱲᱤᱧ ᱛᱟᱦᱮᱱ᱾ ᱚᱱᱠᱟ ᱞᱮᱠᱟᱱᱟᱜ ᱩᱫᱩᱜ ᱟᱜ ᱨᱮᱭᱟᱜ ᱡᱟᱦᱟᱱᱟᱜ ᱠᱩᱠᱢᱩ ᱢᱮᱱᱟᱜ ᱛᱟᱢ ᱠᱷᱟᱡ ᱛᱮᱦᱮᱧ, ᱚᱱᱟ ᱠᱚᱫᱚ ᱵᱟᱝ ᱦᱩᱭᱩᱜᱼᱟ᱾ ᱟᱯᱱᱟᱨᱟᱜ ᱢᱤᱫᱴᱮᱱ ᱫᱷᱟᱹᱨᱛᱤ ᱨᱮᱭᱟᱜ ᱞᱟᱞᱚᱪ ᱥᱮ ᱟᱯᱱᱟᱨᱟᱜ ᱢᱤᱫᱴᱮᱱ ᱤᱱᱴᱟᱨ ᱯᱷᱩᱨᱛᱤ ᱥᱮ ᱟᱯᱱᱟᱨᱟᱜ ᱢᱤᱫᱴᱮᱱ ᱯᱷᱮᱥᱚᱱ, ᱚᱱᱟ ᱠᱚᱫᱚ ᱵᱟᱝ ᱦᱩᱭᱩᱜᱼᱟ᱾ ᱟᱨ ᱠᱨᱩᱥ ᱜᱚᱜ ᱠᱟᱛᱮ ᱛᱮᱦᱮᱧ ᱤᱥᱥᱚᱨ ᱛᱟᱭᱱᱚᱢ ᱛᱮ ᱥᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱪᱟᱞᱟᱜ ᱦᱩᱭᱩᱜ ᱛᱟᱢᱟ᱾ ᱛᱚᱵᱮ ᱱᱚᱝᱠᱟ ᱥᱮᱫ ᱞᱮᱠᱟᱛᱮ ᱤᱥᱥᱚᱨ ᱟᱢᱮᱢ ᱠᱩᱥᱤ ᱦᱚᱪᱚᱭᱮᱫᱮ ᱠᱟᱱᱟ᱾ ᱪᱮᱫᱟᱜ ᱛᱮ ᱟᱢᱟᱜ ᱡᱚᱛᱚ ᱚᱠᱟ ᱢᱤᱫᱴᱮᱡ ᱠᱩᱠᱢᱩ ᱢᱮᱱᱟᱜ ᱛᱟᱢ, ᱟᱢᱟᱜ ᱢᱤᱫᱴᱮᱡ ᱚᱠᱟ ᱢᱚᱱᱮ ᱡᱚᱝ ᱢᱮᱱᱟᱜ ᱛᱟᱢ, ᱚᱱᱟ ᱠᱚᱫᱚ ᱟᱢᱟᱜ ᱢᱤᱫᱴᱮᱡ ᱥᱩᱠ ᱟᱨ ᱨᱟᱹᱥᱠᱟᱹ ᱚᱠᱟ ᱫᱷᱟᱹᱨᱛᱤ ᱨᱮ ᱢᱮᱱᱟᱜ, ᱚᱱᱟ ᱫᱚᱢ ᱵᱟᱹᱜᱤᱭᱟᱜ ᱠᱟᱱᱟ, ᱚᱱᱟ ᱫᱚᱢ ᱵᱟᱝ ᱫᱟ, ᱚᱱᱟ ᱫᱚᱢ ᱵᱟᱝ ᱫᱟ᱾ ᱟᱨ ᱪᱤᱠᱟᱹᱭ ᱫᱟᱢ ᱟᱢ ᱫᱚ? ᱠᱨᱩᱥ ᱜᱚᱜ ᱠᱟᱛᱮ᱾ ᱠᱨᱩᱥ ᱜᱚᱜ ᱨᱮᱭᱟᱜ ᱢᱚᱛᱞᱚᱵ ᱫᱚ ᱪᱮᱫ ᱠᱟᱱᱟ? ᱛᱮᱦᱮᱧ ᱟᱢᱟᱜ ᱫᱩᱠ, ᱛᱟᱠᱞᱤᱯ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱠᱚᱥᱴᱚ, ᱫᱷᱟᱹᱨᱛᱤ ᱛᱟᱲᱟᱢ ᱴᱩᱰᱟᱹᱝ ᱨᱮ ᱵᱟᱹᱲᱤᱡᱟᱜ, ᱫᱷᱟᱹᱨᱛᱤ ᱛᱟᱲᱟᱢ ᱴᱩᱰᱟᱹᱝ ᱨᱮ ᱢᱩᱦᱤᱢ ᱢᱩᱥᱠᱤᱞ ᱚᱠᱟ ᱠᱚ ᱦᱤᱡᱩᱜ ᱠᱟᱱ, ᱚᱱᱟ ᱠᱚ ᱥᱟᱦᱟᱣ ᱞᱟᱹᱜᱤᱫ ᱟᱢ ᱫᱚᱢ ᱥᱟᱯᱲᱟᱣ ᱠᱟᱱᱟ, ᱢᱮᱛᱟᱜ ᱢᱮᱢ ᱜᱚᱜ ᱠᱟᱜᱼᱟ᱾ ᱟᱨ ᱢᱤᱫᱴᱮᱡ ᱠᱟᱹᱞᱤ ᱵᱚᱱ ᱯᱟᱲᱦᱟᱣᱟ, ᱯᱷᱤᱞᱤᱯᱤ ᱠᱚ ᱞᱟᱹᱜᱤᱫ ᱯᱟᱹᱣᱩᱞ ᱟᱯᱚᱥᱛᱚᱞᱟᱜ ᱪᱤᱴᱷᱤ, ᱯᱟᱹᱦᱤᱞ ᱦᱟᱹᱴᱤᱧ, ᱟᱨ ᱯᱟᱲᱦᱟᱣ ᱛᱮᱫ ᱫᱚ 21 ᱠᱟᱹᱞᱤ᱾ ᱚᱸᱰᱮ ᱚᱞ ᱠᱟᱱᱟ, ᱮᱱᱛᱮ ᱤᱧ ᱞᱟᱹᱜᱤᱫ ᱡᱤᱣᱮᱫ ᱛᱟᱦᱮᱱ ᱫᱚ ᱢᱟᱹᱥᱤ ᱜᱮ ᱟᱨ ᱜᱩᱡᱩᱜ ᱫᱚ ᱯᱩᱨᱦᱩ ᱜᱮ᱾ ᱢᱮᱛᱟᱜ ᱢᱮ, ᱡᱤᱣᱮᱫ ᱤᱧ ᱛᱟᱦᱮᱱ ᱠᱟᱱᱟ ᱢᱟᱹᱥᱤ ᱞᱟᱹᱜᱤᱫ, ᱟᱨ ᱚᱠᱟᱧ ᱜᱩᱡᱩᱜ ᱠᱟᱱ ᱚᱱᱟ ᱫᱚ ᱞᱟᱵᱷ ᱟᱱᱟᱜ ᱠᱟᱱᱟ ᱢᱤᱫᱴᱮᱡ᱾ ᱛᱚᱵᱮ ᱛᱮᱦᱮᱧ ᱱᱚᱣᱟ ᱠᱚ ᱠᱟᱹᱞᱤ ᱛᱮ ᱯᱩᱥᱴᱟᱹᱣ ᱛᱮᱵᱚᱱ ᱵᱟᱰᱟᱭ ᱫᱟᱲᱮᱭᱟᱜ ᱠᱟᱱᱟ, ᱛᱮᱦᱮᱧ ᱱᱚᱣᱟ ᱢᱟᱹᱥᱤ ᱡᱤᱭᱚᱱ ᱨᱮ, ᱤᱥᱚᱨ ᱫᱮᱣᱟ ᱥᱮᱣᱟ ᱡᱤᱭᱚᱱ ᱨᱮ, ᱱᱚᱣᱟ ᱠᱚᱭ ᱡᱚᱝ ᱡᱤᱭᱚᱱ ᱨᱮ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱤᱫ ᱫᱚᱢ ᱫᱷᱚᱨᱚᱢ ᱥᱮᱫ ᱞᱮᱠᱟᱛᱮ ᱡᱩᱫᱤ ᱵᱟᱵᱚᱱ ᱜᱩᱡᱩᱜ ᱠᱟᱱ ᱠᱷᱟᱡ, ᱡᱤᱭᱚᱱ ᱫᱚ ᱵᱟᱵᱚᱱ ᱧᱟᱢ ᱮᱫᱟ, ᱯᱷᱚᱞᱚᱣᱟᱱᱛ ᱫᱚ ᱵᱟᱵᱚᱱ ᱦᱩᱭᱩᱜ ᱠᱟᱱᱟ᱾ ᱢᱮᱛᱟᱜ ᱢᱮ, ᱛᱮᱦᱮᱧ ᱟᱯᱱᱟᱨᱟᱜ ᱚᱠᱟ ᱢᱤᱫᱴᱮᱱ ᱤᱱᱴᱟᱨ ᱯᱷᱩᱨᱛᱤ ᱢᱮᱱᱟᱜ, ᱟᱯᱱᱟᱨᱟᱜ ᱢᱤᱫᱴᱮᱱ ᱚᱵᱷᱤᱞᱟᱥᱟ ᱚᱠᱟ ᱫᱷᱟᱹᱨᱛᱤ ᱨᱮ ᱢᱮᱱᱟᱜ, ᱚᱱᱟ ᱠᱚᱫᱚ ᱵᱟᱝ ᱦᱩᱭᱩᱜᱼᱟ, ᱟᱯᱱᱟᱨᱟᱜ ᱞᱟᱹᱜᱤᱫ ᱫᱚ ᱵᱟᱝ ᱦᱩᱭᱩᱜᱼᱟ᱾ ᱟᱨ ᱛᱮᱦᱮᱧ ᱤᱥᱚᱨ ᱵᱟᱵᱟ ᱠᱩᱥᱤ ᱦᱚᱪᱚᱭ ᱞᱟᱹᱜᱤᱫ ᱫᱚ ᱛᱮᱦᱮᱧ ᱢᱤᱫᱴᱮᱡ ᱫᱩᱠ ᱟᱨ ᱛᱟᱠᱞᱤᱯ ᱟᱨ ᱠᱚᱥᱴᱚ ᱠᱚ ᱛᱮᱦᱮᱧ ᱥᱟᱦᱟᱣ ᱦᱩᱭᱩᱜᱼᱟ᱾ ᱛᱚᱵᱮ ᱟᱹᱱᱤᱡ ᱟᱵᱚ ᱵᱚᱱ ᱞᱟᱦᱟ ᱫᱟᱲᱮᱭᱟᱜᱼᱟ ᱟᱨ ᱟᱵᱚᱣᱟᱜ ᱡᱤᱭᱚᱱ ᱦᱚᱛᱮ ᱛᱮ ᱩᱱᱤ ᱠᱩᱥᱤᱜᱼᱟ᱾ ᱟᱨ ᱱᱚᱝᱠᱟ ᱞᱮᱠᱟᱛᱮ ᱩᱱᱤ ᱞᱟᱹᱜᱤᱫ ᱰᱷᱮᱨ ᱯᱷᱚᱞ, ᱰᱷᱮᱨ ᱡᱚ ᱠᱚᱵᱚᱱ ᱟᱹᱜᱩ ᱫᱟᱲᱮᱭᱟᱜᱼᱟ᱾ ᱟᱨ ᱡᱚ ᱵᱚᱱ ᱟᱹᱜᱩᱭ ᱠᱷᱟᱡ, ᱪᱮᱫᱟᱜ ᱛᱮ ᱩᱱᱤ ᱟᱵᱚᱭ ᱵᱟᱪᱷᱟᱣ ᱟᱠᱟᱫ ᱵᱚᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱚᱠᱟ ᱫᱤᱥᱚᱢ ᱨᱮ ᱛᱮᱦᱮᱧ ᱟᱵᱚ ᱵᱚᱱ ᱛᱟᱦᱮᱱ ᱠᱟᱱ, ᱜᱚᱴᱟ ᱫᱷᱟᱹᱨᱛᱤ ᱨᱮᱭᱟᱜ ᱫᱚ ᱵᱟᱹᱧ ᱜᱟᱞᱢᱟᱨᱟᱜ ᱠᱟᱱᱟ, ᱢᱮᱱᱠᱷᱟᱱ ᱚᱠᱟ ᱫᱤᱥᱚᱢ ᱨᱮ, ᱱᱚᱣᱟ ᱵᱷᱟᱨᱚᱛ ᱫᱤᱥᱚᱢ ᱨᱮ ᱚᱠᱟ ᱵᱚᱱ ᱛᱟᱦᱮᱱ ᱠᱟᱱ, ᱛᱮᱦᱮᱧ ᱫᱷᱟᱹᱨᱛᱤ ᱨᱮᱭᱟᱜ ᱡᱚᱛᱚ, ᱱᱚᱣᱟ ᱫᱤᱥᱚᱢ ᱨᱮᱭᱟᱜ ᱡᱚᱛᱚ ᱯᱚᱱᱚᱛ ᱨᱮ ᱛᱮᱦᱮᱧ ᱵᱚᱱ ᱧᱮᱞ ᱞᱮᱠᱷᱟᱡ, ᱡᱚᱛᱚ ᱡᱟᱭᱜᱟ ᱨᱮ ᱮᱲᱮ ᱨᱚᱲ ᱛᱮ, ᱴᱷᱚᱠ ᱠᱟᱹᱢᱤ ᱛᱮ, ᱮᱲᱮ ᱯᱷᱟᱹᱥᱤᱭᱟᱹᱨᱟ ᱛᱮ, ᱠᱩᱢᱵᱽᱲᱩ ᱰᱟᱹᱠᱩ ᱛᱮ, ᱨᱮᱯ ᱵᱟᱞᱟᱛᱠᱟᱨ ᱛᱮ, ᱞᱩᱴᱢᱟᱨ ᱛᱮ, ᱟᱨ ᱵᱟᱹᱲᱤᱡ ᱨᱚᱠᱚᱢᱟᱜ ᱠᱟᱹᱢᱤ ᱠᱚ ᱟᱭᱢᱟ ᱩᱛᱟᱹᱨ ᱪᱟᱞᱟᱜ ᱠᱟᱱᱟ᱾ ᱛᱮᱦᱮᱧ ᱢᱤᱢᱤᱫ ᱵᱚᱭᱦᱟ ᱢᱤᱥᱨᱟ ᱠᱚ ᱱᱚᱝᱠᱟᱱᱟᱜ ᱠᱟᱛᱷᱟ ᱦᱩᱫᱤᱥ ᱟᱹᱰᱤ ᱡᱟᱹᱨᱩᱲ ᱠᱟᱱᱟ᱾ ᱚᱱᱟ ᱵᱟᱹᱲᱤᱡ ᱠᱟᱹᱢᱤ ᱞᱟᱦᱟᱨᱮ ᱢᱤᱫ ᱫᱚᱢ ᱟᱢᱟᱜ ᱡᱤᱭᱚᱱ ᱨᱮ ᱟᱢ ᱦᱩᱫᱤᱥ ᱢᱮ ᱡᱮ ᱠᱤ ᱫᱷᱟᱹᱨᱛᱤ ᱨᱮ ᱪᱮᱫᱟᱜ ᱤᱧ ᱥᱤᱥᱤᱨᱡᱟᱹᱣᱤᱡ ᱤᱥᱥᱚᱨ ᱵᱟᱵᱟ ᱛᱮᱦᱮᱧ ᱪᱮᱫᱟᱜ ᱮ ᱠᱩᱞ ᱠᱟᱹᱫᱤᱧᱟ? ᱡᱟᱹᱨᱩᱲ ᱢᱤᱫᱴᱮᱱ ᱢᱚᱛᱞᱚᱵ ᱢᱮᱱᱟᱜᱼᱟ᱾ ᱩᱱᱤ ᱟᱢᱮ ᱵᱟᱪᱷᱟᱣ ᱟᱠᱟᱫ ᱢᱮᱭᱟ, ᱚᱱᱟ ᱟᱢ ᱨᱮᱯ ᱠᱟᱹᱢᱤ ᱞᱟᱹᱜᱤᱫ ᱫᱚ ᱵᱟᱭ ᱵᱟᱪᱷᱟᱣ ᱟᱠᱟᱫ ᱢᱮᱭᱟ, ᱦᱚᱲ ᱴᱷᱚᱠᱟᱣ ᱞᱟᱹᱜᱤᱫ ᱫᱚ ᱛᱮᱦᱮᱧ ᱵᱟᱭ ᱵᱟᱪᱷᱟᱣ ᱟᱠᱟᱫ ᱢᱮᱭᱟ, ᱮᱲᱮ ᱨᱚᱲ ᱞᱟᱹᱜᱤᱫ ᱫᱚ ᱛᱮᱦᱮᱧ ᱟᱢ ᱵᱟᱭ ᱵᱟᱪᱷᱟᱣ ᱟᱠᱟᱫ ᱢᱮᱭᱟ, ᱡᱟᱦᱟᱸᱭ ᱨᱮᱱ ᱢᱟᱹᱭᱡᱤᱣ ᱠᱚ ᱟᱢ ᱵᱟᱹᱲᱤᱡ ᱱᱚᱡᱚᱨ ᱛᱮᱢ ᱧᱮᱞ ᱠᱚ, ᱚᱱᱟ ᱞᱟᱹᱜᱤᱫ ᱫᱚ ᱟᱢ ᱵᱟᱭ ᱵᱟᱪᱷᱟᱣ ᱟᱠᱟᱫ ᱢᱮᱭᱟ᱾ ᱡᱟᱦᱟᱸᱭᱮᱢ ᱠᱩᱢᱵᱽᱲᱩ ᱰᱟᱹᱠᱩ ᱠᱚ, ᱚᱱᱟ ᱞᱟᱹᱜᱤᱫ ᱛᱮᱦᱮᱧ ᱟᱢ ᱵᱟᱭ ᱵᱟᱪᱷᱟᱣ ᱟᱠᱟᱫ ᱢᱮᱭᱟ᱾ ᱛᱮᱦᱮᱧ ᱟᱢ ᱫᱚᱭ ᱵᱟᱪᱷᱟᱣ ᱟᱠᱟᱫ ᱢᱮᱭᱟ ᱱᱚᱣᱟ ᱞᱟᱹᱜᱤᱫ, ᱡᱮᱢᱚᱱ ᱩᱱᱤ ᱞᱟᱹᱜᱤᱫ ᱟᱭᱢᱟ ᱡᱚᱢ ᱟᱹᱜᱩᱭ᱾ ᱟᱨ ᱡᱚ ᱟᱹᱜᱩᱭ ᱞᱟᱹᱜᱤᱫ ᱫᱚ ᱢᱤᱫ ᱫᱚᱢ ᱫᱷᱚᱨᱚᱢ ᱥᱮᱫ ᱞᱮᱠᱟᱛᱮ ᱜᱩᱡᱩᱜ ᱟᱹᱰᱤ ᱡᱟᱹᱨᱩᱲ ᱜᱮᱭᱟ, ᱛᱚᱵᱮ ᱟᱹᱱᱤᱡ ᱚᱱᱟ ᱡᱚ ᱵᱚᱱ ᱟᱹᱜᱩ ᱫᱟᱲᱮᱭᱟᱜᱼᱟ᱾ ᱛᱮᱦᱮᱧ ᱠᱷᱟᱹᱱᱫᱽᱨᱤᱧ ᱛᱮ ᱟᱹᱰᱤ ᱦᱩᱫᱤᱥ ᱡᱟᱹᱨᱩᱲ ᱦᱩᱭᱩᱜ ᱛᱟᱵᱚᱱᱟ᱾ ᱟᱫᱚ ᱤᱥᱚᱨᱟᱜ ᱠᱟᱛᱷᱟ ᱠᱚ ᱱᱚᱝᱠᱟ ᱵᱚᱱ ᱟᱸᱡᱚᱢ ᱮᱫᱟ, ᱟᱹᱰᱤ ᱟᱭᱢᱟ ᱩᱛᱟᱹᱨ ᱛᱮᱦᱮᱧ ᱢᱟᱹᱥᱤ ᱨᱮ ᱵᱚᱭᱦᱟ ᱢᱤᱥᱨᱟ ᱠᱚ ᱢᱮᱱᱟᱜ ᱠᱚᱣᱟ, ᱵᱟᱠᱚ ᱦᱩᱫᱤᱥ ᱮᱫᱟ᱾ ᱟᱨ ᱮᱴᱟᱜ ᱟᱰᱮ ᱯᱟᱥᱮ ᱨᱮᱱ ᱥᱚᱝᱜᱚᱛᱤ ᱛᱩᱞᱩᱡ ᱠᱚ ᱛᱟᱦᱮᱱ ᱠᱟᱱᱟ ᱟᱨ ᱵᱟᱹᱲᱤᱡ ᱠᱟᱹᱢᱤ, ᱵᱟᱹᱲᱤᱡᱟᱜ ᱨᱚᱲ, ᱱᱚᱝᱠᱟ ᱟᱭᱢᱟ ᱦᱚᱲᱤᱧ ᱧᱮᱞ ᱠᱟᱜ ᱠᱚᱣᱟ ᱛᱮᱦᱮᱧ, ᱡᱮ ᱠᱤ ᱵᱟᱹᱲᱤᱡᱟᱜ ᱟᱜᱟᱞ ᱵᱟᱜᱟᱞ ᱨᱮᱱ ᱛᱩᱞᱩᱡ ᱵᱟᱹᱲᱤᱡ ᱥᱚᱝᱜᱚᱛᱤ ᱛᱮᱭ ᱥᱚᱝᱜᱚᱛᱤ ᱠᱟᱱᱟ, ᱜᱟᱛᱮᱜ ᱠᱟᱱᱟᱭ ᱫᱤᱱ ᱥᱤᱧ ᱧᱤᱫᱟᱹ, ᱟᱨ ᱵᱟᱹᱲᱤᱡᱟᱜ ᱨᱚᱲ, ᱩᱱᱤᱭᱟᱜ ᱢᱚᱪᱟ ᱠᱷᱚᱡ ᱫᱚ ᱢᱚᱡᱽ ᱨᱚᱲ ᱵᱟᱢ ᱟᱸᱡᱚᱢᱟ, ᱵᱟᱹᱲᱤᱡ ᱟᱨ ᱵᱟᱹᱲᱤᱡ ᱮ ᱨᱚᱲᱟ᱾ ᱛᱚᱵᱮ ᱚᱱᱠᱟᱱ ᱠᱚ ᱠᱷᱚᱡ ᱛᱮᱦᱮᱧ ᱥᱟᱵᱫᱷᱟᱱᱚᱜ ᱯᱮ, ᱚᱱᱠᱟᱱ ᱠᱚ ᱠᱷᱚᱡ ᱟᱹᱰᱤ ᱥᱚᱱᱛᱚᱨ ᱛᱮ ᱛᱮᱦᱮᱧ ᱟᱢᱟᱜ ᱡᱤᱭᱚᱱ ᱫᱚᱦᱚᱭ ᱢᱮ᱾ ᱟᱢᱨᱮᱱ ᱜᱟᱛᱮ ᱪᱮᱫ ᱞᱮᱠᱟᱱᱤᱡ ᱠᱟᱱᱟ, ᱱᱚᱣᱟ ᱵᱟᱵᱚᱛ ᱨᱮ ᱛᱮᱦᱮᱧ ᱟᱢ ᱦᱩᱫᱤᱥ ᱢᱮ᱾ ᱟᱫᱚ ᱛᱮᱦᱮᱧ ᱱᱚᱜᱼᱚ ᱱᱚᱣᱟ ᱵᱟᱠᱚ ᱦᱩᱫᱤᱥ ᱠᱟᱜ ᱛᱮ, ᱟᱹᱰᱤ ᱟᱭᱢᱟ ᱩᱛᱟᱹᱨ ᱵᱚᱭᱦᱟ ᱢᱤᱥᱨᱟ ᱵᱟᱠᱚ ᱦᱩᱫᱤᱥ ᱠᱟᱜ ᱛᱮ, ᱛᱮᱦᱮᱧ ᱱᱚᱣᱟ ᱫᱤᱥᱚᱢ ᱨᱮ ᱱᱚᱜᱼᱚᱭ ᱫᱩᱢᱠᱟ ᱨᱮᱭᱟᱜ ᱜᱷᱚᱴᱚᱱᱟ ᱚᱠᱟ ᱵᱚᱱ ᱧᱮᱞᱮᱫ ᱠᱟᱱ, ᱱᱚᱝᱠᱟᱱᱟᱜ ᱜᱷᱚᱴᱚᱱᱟ ᱠᱚ ᱦᱩᱭᱩᱜ ᱠᱟᱱᱟ᱾ ᱮᱠᱮᱱ ᱱᱚᱰᱮ ᱜᱮ ᱵᱟᱝ, ᱟᱵᱚ ᱟᱜᱟᱞ ᱵᱟᱜᱟᱞ ᱨᱮᱱ ᱛᱮᱦᱮᱧ ᱱᱚᱰᱮ ᱥᱩᱨ ᱨᱮ ᱢᱮᱱᱟᱜ ᱵᱚᱱ ᱛᱮ ᱱᱚᱣᱟ ᱵᱚᱱ ᱵᱟᱰᱟᱭ, ᱜᱚᱴᱟ ᱯᱟᱥᱱᱟᱣ ᱜᱚᱫ ᱱᱟ ᱥᱮ ᱵᱚᱱ ᱵᱟᱰᱟᱭ ᱫᱟᱲᱮᱭᱟᱜ ᱠᱟᱱᱟ ᱱᱚᱣᱟ ᱡᱮ ᱠᱤ ᱱᱚᱝᱠᱟᱱᱟᱜ ᱦᱩᱭᱱᱟ᱾ ᱢᱮᱱᱠᱷᱟᱱ ᱫᱤᱥᱚᱢ ᱨᱮ ᱟᱭᱢᱟ ᱡᱟᱭᱜᱟ ᱨᱮ ᱛᱮᱦᱮᱧ ᱱᱚᱝᱠᱟᱱᱟᱜ ᱟᱨ ᱥᱮ ᱮᱴᱟᱜ ᱠᱟᱹᱢᱤ ᱥᱮᱫ ᱞᱮᱠᱟᱛᱮ ᱵᱟᱹᱲᱤᱡᱟᱜ ᱱᱚᱝᱠᱟ ᱠᱨᱟᱭᱤᱢ ᱠᱚ ᱦᱩᱭᱩᱜ ᱠᱟᱱᱟ, ᱵᱟᱹᱲᱤᱡᱟᱜ ᱜᱷᱚᱴᱚᱱᱟ ᱠᱚ ᱦᱩᱭᱩᱜ ᱠᱟᱱᱟ, ᱚᱠᱟ ᱫᱚ ᱥᱚᱢᱟᱡᱽ ᱞᱟᱹᱜᱤᱫ ᱟᱹᱰᱤ ᱵᱟᱹᱲᱤᱡᱟᱜ ᱠᱟᱱ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱵᱚ ᱠᱷᱟᱹᱱᱫᱽᱨᱤᱧ ᱛᱮ ᱦᱩᱫᱤᱥ ᱦᱩᱭᱩᱜ ᱛᱟᱵᱚᱱᱟ ᱟᱨ ᱱᱚᱣᱟ ᱵᱷᱤᱰᱤᱭᱳ ᱥᱮᱭᱟᱨ ᱠᱟᱛᱮ ᱢᱤᱢᱤᱫ ᱠᱚ ᱥᱚᱱᱛᱚᱨ ᱠᱚ ᱦᱩᱭᱩᱜ ᱛᱟᱵᱚᱱᱟ, ᱡᱮᱢᱚᱱ ᱱᱚᱝᱠᱟᱱᱟᱜ ᱵᱟᱹᱲᱤᱡᱟᱜ ᱠᱷᱚᱡ ᱟᱢᱟᱜ ᱡᱤᱭᱚᱱ, ᱛᱮᱦᱮᱧ ᱫᱷᱚᱨᱚᱢ ᱨᱮ ᱟᱢ ᱢᱮᱱᱟᱢᱟ ᱟᱹᱰᱤ ᱵᱷᱟᱜᱮ ᱜᱮᱭᱟ, ᱢᱮᱱᱠᱷᱟᱡ ᱫᱟᱨᱟᱭ ᱫᱤᱱ ᱨᱮ ᱟᱢ ᱦᱚᱛᱮ ᱛᱮ ᱵᱟᱹᱲᱤᱡᱟᱜ ᱟᱞᱚ ᱦᱩᱭᱩᱜ, ᱱᱚᱣᱟ ᱤᱭᱟᱹᱛᱮ ᱥᱚᱱᱛᱚᱨ ᱠᱚᱜ ᱢᱮ᱾ ᱱᱚᱣᱟ ᱠᱟᱛᱷᱟ ᱟᱢ ᱮᱴᱟᱜ ᱵᱚᱭᱦᱟ ᱢᱤᱥᱨᱟ ᱠᱚ ᱞᱟᱹᱭ ᱠᱚᱢ᱾ ᱱᱚᱣᱟ ᱵᱷᱤᱰᱤᱭᱳ ᱥᱮᱭᱟᱨ ᱠᱟᱛᱮ ᱢᱤᱫᱴᱮᱡ ᱥᱚᱢᱟᱡᱽ ᱞᱟᱹᱜᱤᱫ ᱢᱚᱡᱟᱜ ᱠᱟᱹᱢᱤ ᱢᱮ, ᱡᱮᱢᱚᱱ ᱫᱷᱚᱨᱚᱢ ᱨᱮᱭᱟᱜ ᱦᱚᱨ ᱨᱮ ᱟᱢ ᱢᱚᱡᱽ ᱡᱷᱟᱠ ᱡᱷᱟᱠ ᱢᱟᱨᱥᱟᱞ ᱮᱱᱮᱡ ᱮᱢ ᱛᱟᱦᱮᱱ ᱟᱨ ᱟᱢᱟᱜ ᱥᱚᱢᱟᱡᱽ ᱨᱮ ᱟᱹᱰᱤ ᱢᱚᱡᱽ ᱮᱢ ᱦᱩᱭᱩᱜ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱤᱥᱚᱨᱮ ᱥᱟᱨᱦᱟᱣ ᱠᱚᱜ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱤᱥᱚᱨᱟᱜ ᱠᱟᱛᱷᱟ ᱠᱚ ᱧᱟᱢ ᱞᱟᱹᱜᱤᱫ ᱢᱟ ᱥᱟᱵᱥᱠᱨᱟᱭᱤᱵ ᱢᱮ, ᱟᱨ ᱚᱱᱮ ᱵᱮᱞ ᱟᱭᱠᱚᱱ ᱵᱟᱴᱚᱱ ᱢᱮᱱᱟᱜᱼᱟ, ᱚᱱᱟ ᱫᱚ ᱢᱟ ᱥᱤᱞᱮᱠᱴ ᱠᱟᱜ ᱢᱮ᱾ ᱵᱷᱤᱰᱤᱭᱳ ᱟᱢᱨᱮᱱ ᱜᱟᱛᱮ ᱯᱮᱲᱟ ᱠᱚ ᱴᱷᱮᱡ ᱥᱮᱭᱟᱨ ᱢᱮ, ᱟᱨ ᱤᱥᱥᱚᱨ ᱥᱟᱨᱦᱟᱣ ᱞᱟᱹᱜᱤᱫ ᱠᱚᱢᱮᱱᱴ ᱛᱮᱦᱚᱸ ᱟᱢᱟᱜ ᱦᱩᱫᱤᱥ ᱵᱩᱫᱤᱥ ᱠᱚ ᱟᱢᱮᱢ ᱠᱚᱢᱮᱱᱴ ᱠᱟᱛᱮᱢ ᱞᱟᱹᱭ ᱫᱟᱲᱮᱭᱟᱜᱼᱟ, ᱟᱞᱮᱢ ᱵᱟᱰᱟᱭ ᱦᱚᱪᱚ ᱫᱟᱲᱮᱭᱟᱞᱮᱭᱟ᱾ ᱡᱮᱢᱚᱱ ᱚᱱᱠᱟᱱᱟᱜ ᱟᱨᱦᱚᱸ ᱵᱷᱤᱰᱤᱭᱳ ᱠᱚ ᱟᱞᱮᱭᱟᱜ ᱴᱤᱢ ᱠᱚ ᱟᱞᱮ ᱞᱮ ᱥᱟᱯᱲᱟᱣᱟ᱾ ᱟᱨ ᱟᱢᱟᱜ ᱜᱷᱟᱨᱚᱸᱡᱽ ᱞᱟᱹᱜᱤᱫ ᱥᱮ ᱟᱢᱟᱜ ᱡᱤᱭᱚᱱ ᱞᱟᱹᱜᱤᱫ ᱡᱟᱦᱟᱱᱟᱜ ᱠᱚᱭ ᱡᱚᱝ ᱦᱚᱪᱚ ᱞᱟᱹᱜᱤᱫ ᱢᱮᱱᱟᱜ ᱠᱷᱟᱡ, ᱱᱚᱣᱟ ᱪᱚᱴ ᱨᱮ ᱧᱮᱞᱚᱜ ᱠᱟᱱ ᱱᱚᱢᱵᱚᱨ ᱨᱮ ᱟᱢᱮᱢ ᱥᱚᱢᱯᱚᱨᱠ ᱫᱟᱲᱮᱭᱟᱜᱼᱟ᱾ ᱱᱚᱣᱟ ᱪᱮᱱᱮᱞ ᱞᱟᱹᱜᱤᱫ ᱡᱩᱫᱤ ᱜᱚᱲᱚ ᱥᱟᱱᱟᱭᱮᱫ ᱢᱮ ᱠᱷᱟᱡ, ᱱᱚᱣᱟ ᱱᱚᱢᱵᱚᱨ ᱨᱮ ᱟᱢ ᱥᱚᱢᱯᱚᱨᱠ ᱠᱟᱛᱮ ᱟᱢ ᱯᱩᱥᱴᱟᱹᱣ ᱛᱮᱢ ᱞᱟᱹᱭ ᱫᱟᱲᱮᱭᱟᱜᱼᱟ, ᱡᱮᱢᱚᱱ ᱟᱢ ᱟᱨ ᱟᱞᱮ ᱛᱟᱞᱟᱨᱮ ᱢᱤᱫᱴᱮᱡ ᱢᱚᱡᱽ ᱜᱟᱯᱟᱞᱢᱟᱨᱟᱣ ᱦᱩᱭᱩᱜ᱾ ᱛᱚᱵᱮ ᱵᱷᱤᱰᱤᱭᱳ ᱫᱚ ᱱᱚᱰᱮ ᱜᱤᱧ ᱪᱟᱵᱟᱭᱮᱫᱟ᱾ ᱟᱨ ᱢᱤᱫᱴᱮᱡ ᱵᱷᱤᱰᱤᱭᱳ ᱨᱮᱵᱚᱱ ᱧᱟᱯᱟᱢᱟ ᱟᱨ ᱚᱱᱟ ᱨᱮᱵᱚᱱ ᱜᱟᱯᱟᱞᱢᱟᱨᱟᱜᱼᱟ ᱥᱮᱵᱚᱱ ᱢᱤᱫᱴᱮᱡ ᱱᱟᱣᱟ ᱪᱮᱪᱮᱫᱟᱜ ᱵᱚᱱ ᱪᱮᱫᱟ ᱟᱨ ᱤᱥᱥᱚᱨᱟᱜ ᱫᱩᱞᱟᱹᱲ ᱟᱵᱚᱣᱟᱜ ᱡᱤᱭᱚᱱ ᱨᱮᱵᱚᱱ ᱟᱯᱱᱟᱨ ᱡᱚᱝᱟ᱾ ᱛᱚᱵᱮ ᱤᱧ ᱟᱨ ᱤᱧᱟᱹᱜ ᱴᱤᱢ ᱥᱮᱫ ᱠᱷᱚᱱ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱠᱷᱟᱸᱫᱽᱨᱤᱧ ᱫᱩᱞᱟᱹᱲ ᱛᱮ ᱡᱤᱥᱩ ᱢᱟᱨᱟᱝ, ᱡᱟᱭ ᱢᱟᱹᱥᱤ ᱠᱤ, ᱯᱨᱮᱡᱽ ᱫᱟ ᱞᱚᱨᱰ᱾